ᱦᱮᱞᱳ, ᱥᱟᱱᱟᱢ ᱠᱚᱜᱮ ᱥᱟᱹᱜᱩᱱ ᱫᱟᱨᱟᱢ᱾ ᱵᱤᱴᱤ, ᱜᱩᱰ ᱟᱯᱷᱴᱟᱨᱱᱩᱱ᱾ ᱚᱠᱟᱨᱮ, ᱰᱤᱭᱩᱴᱤ ᱨᱮ? ᱱᱚᱛᱮ ᱨᱤᱝᱠᱤ ᱡᱟᱹᱯᱤᱫ ᱟᱠᱟᱫᱼᱟᱭ᱾ ᱱᱚᱰᱮ ᱰᱟᱠᱛᱚᱨ ᱚᱲᱟᱜ ᱟᱹᱜᱩ ᱟᱠᱟᱫᱮᱭᱟ ᱪᱚᱱᱫᱚᱱ ᱢᱩᱨᱢᱩ ᱴᱷᱮᱱ᱾ ᱟᱹᱰᱤᱜᱟᱱ, ᱢᱟᱱᱮ ᱟᱹᱰᱤᱜᱟᱱ ᱥᱤᱨᱤᱭᱟᱞ ᱱᱚᱢᱵᱚᱨ ᱨᱮ ᱢᱮᱱᱟᱜ ᱛᱟᱹᱞᱤᱧᱟ ᱥᱮ, ᱟᱫᱚᱧ ᱢᱮᱱᱮᱫᱼᱟ, ᱪᱚᱞᱚ ᱞᱟᱭᱤᱵᱷ ᱜᱮ ᱦᱮᱡ ᱦᱩᱭ ᱞᱮᱱ ᱜᱮ, ᱩᱱᱟᱹᱜ ᱜᱷᱟᱹᱲᱤᱡ ᱫᱩᱲᱩᱵ ᱫᱩᱲᱩᱵ ᱛᱮ ᱵᱚᱦᱚᱜ ᱠᱚ ᱟᱹᱪᱩᱨ ᱪᱟᱵᱟᱜᱼᱟ ᱱᱟᱦᱟᱜ᱾ ᱟᱨ ᱱᱩᱭ ᱦᱚᱸᱭ ᱡᱟᱹᱯᱤᱫ ᱠᱮᱜᱼᱟ, ᱱᱩᱭᱮ ᱛᱟᱦᱮᱱ ᱠᱷᱟᱱ ᱱᱩᱭ ᱨᱮᱦᱚᱧ ᱠᱩᱫᱟᱹᱣ ᱵᱟᱲᱟ ᱠᱮᱭᱟ᱾ ᱠᱟᱹᱴᱤᱡ ᱠᱟᱹᱴᱤᱡ ᱜᱤᱫᱽᱨᱟᱹ ᱠᱚ, ᱴᱤᱨᱩ ᱴᱤᱯᱩ ᱜᱤᱫᱽᱨᱟᱹ᱾ ᱮᱠᱷᱮᱱ ᱜᱤᱫᱽᱨᱟᱹ ᱠᱚ ᱟᱹᱜᱩ ᱟᱠᱟᱫ ᱠᱚᱣᱟ᱾ ᱦᱳᱭ ᱵᱟᱹᱵᱩ, ᱵᱟᱨᱤᱯᱚᱫᱟ ᱨᱮᱜᱮ᱾ ᱱᱩᱭ ᱵᱤᱴᱤ ᱟᱹᱜᱩ ᱦᱩᱭ ᱠᱟᱱᱟ᱾ ᱠᱟᱱᱟᱭ ᱜᱤᱫᱽᱨᱟᱹ᱾ ᱟᱹᱰᱤ ᱜᱟᱱ ᱨᱮ ᱥᱤᱨᱤᱭᱟᱞ ᱱᱚᱢᱵᱚᱨ ᱢᱮᱱᱟᱜ ᱛᱟᱹᱞᱤᱧᱟ ᱟᱹᱞᱤᱧᱟᱜ, ᱚᱱᱟ ᱪᱤᱠᱟᱹᱛᱮ ᱵᱮᱥ ᱦᱚᱸ ᱵᱟᱭ ᱵᱩᱡᱷᱟᱹᱜ ᱠᱟᱱᱟ᱾ ᱞᱮᱴ ᱨᱮᱜᱮ ᱞᱤᱧ ᱦᱮᱡ ᱟᱠᱟᱱᱟ ᱦᱮᱡ ᱦᱚᱸ᱾ ᱵᱷᱤᱰᱤᱭᱳ ᱨᱮ ᱢᱟᱱᱮ ᱩᱱᱟᱹᱜ ᱠᱟᱠᱞᱟᱭᱮᱫᱼᱟ ᱠᱚ ᱜᱤᱫᱽᱨᱟᱹ ᱠᱚ, ᱯᱩᱨᱟᱹ ᱨᱩᱣᱟᱹᱜ ᱠᱟᱱᱟ ᱠᱚ, ᱫᱟᱭᱟ ᱜᱮ ᱠᱷᱩᱜ ᱠᱟᱱᱟ ᱠᱚ᱾ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱞᱟᱭᱤᱵᱷ ᱨᱮ ᱡᱚᱲᱟᱣ ᱛᱟᱦᱮᱱ ᱞᱟᱹᱜᱤᱫ᱾ ᱟᱹᱰᱤᱜᱟᱱ ᱥᱟᱨᱦᱟᱣ᱾ ᱱᱩᱭ ᱜᱤᱫᱽᱨᱟᱹ ᱧᱮᱞᱮ ᱯᱮ, ᱩᱱᱤ ᱡᱷᱤᱡ ᱥᱟᱱᱟᱭᱮ ᱠᱟᱱᱟ, ᱱᱚᱰᱮ ᱵᱟᱭ ᱫᱟᱲᱮᱭᱟᱜ ᱠᱟᱱᱟ᱾ ᱪᱷᱩᱴᱟᱹᱣ ᱠᱟᱱᱟᱭ ᱯᱩᱨᱟᱹ᱾ ᱟᱹᱰᱤ ᱪᱮᱦᱨᱟ ᱪᱮᱦᱨᱟ ᱜᱤᱫᱽᱨᱟᱹ ᱠᱚᱸᱰᱷᱮ ᱞᱮᱠᱟᱱ ᱠᱚ ᱮᱠᱷᱮᱱ ᱠᱚ ᱡᱟᱣᱨᱟ ᱟᱠᱟᱫ ᱠᱚᱣᱟ, ᱢᱮᱱᱠᱷᱟᱱ ᱡᱚᱛᱚ ᱦᱚᱲ ᱜᱮ ᱠᱚᱥᱴᱚ ᱨᱮ ᱢᱮᱱᱟᱜ ᱠᱚᱣᱟ, ᱨᱩᱣᱟᱹᱜ ᱠᱟᱱᱟ ᱠᱚ, ᱨᱟᱜᱮᱜᱼᱟ ᱠᱚ, ᱵᱷᱩᱞᱟᱹᱣ ᱵᱷᱩᱞᱟᱹᱣ ᱛᱮ ᱢᱟᱱᱮ ᱮᱸᱜᱟᱛ ᱠᱚ ᱟᱯᱟᱛ ᱠᱚ ᱡᱚᱛᱚ ᱠᱚ ᱱᱟᱠᱮᱫᱚᱢ ᱪᱟᱵᱟ ᱟᱠᱟᱱᱟ᱾ SM official, ᱡᱚᱦᱟᱨ ᱜᱮ ᱵᱤᱴᱤ᱾ ᱧᱮᱞᱮᱫᱼᱟ ᱯᱮ ᱛᱚ ᱟᱯᱮᱭᱤᱡ ᱫᱤᱫᱤᱭᱟᱜ ᱠᱟᱹᱢᱤ, ᱱᱚᱰᱮ ᱥᱤᱨᱤᱭᱟᱞ ᱩᱱᱟᱹᱜ ᱥᱟᱺᱜᱤᱧ ᱨᱮ ᱢᱮᱱᱟᱜ ᱛᱟᱭ ᱛᱮ ᱞᱟᱭᱤᱵᱷ ᱨᱮ ᱩᱴᱷᱟᱹᱣ ᱦᱮᱡ ᱜᱚᱫ ᱟᱠᱟᱱᱟᱭ᱾ ᱮᱠᱪᱩᱭᱮᱞᱤ ᱵᱤᱴᱤ ᱡᱟᱹᱯᱤᱫ ᱠᱮᱜᱼᱟ ᱥᱮ, ᱟᱫᱚᱧ ᱞᱟᱹᱭᱮᱫᱼᱟ ᱫᱩᱲᱩᱵ ᱠᱚ ᱞᱟᱭᱤᱵᱷ ᱨᱮᱧ ᱦᱮᱡ ᱠᱚᱜ ᱜᱮ᱾ ᱱᱩᱭ ᱡᱩᱫᱤ ᱦᱩᱱᱟᱹᱝ ᱮ ᱵᱮᱸᱜᱮᱫ ᱠᱟᱜ ᱠᱷᱟᱱ ᱫᱚ ᱦᱩᱱᱟᱹᱝ ᱱᱩᱭ ᱠᱩᱫᱟᱹᱣ ᱛᱮᱜᱮ ᱫᱤᱱ ᱪᱟᱞᱟᱣ ᱠᱚᱜ ᱛᱤᱧᱟᱹ, ᱱᱩᱭ ᱵᱷᱩᱞᱟᱹᱣ ᱛᱮ ᱫᱤᱱ ᱪᱟᱞᱟᱣ ᱠᱚᱜ ᱛᱤᱧᱟᱹ᱾ ᱛᱚ ᱱᱩᱭ ᱡᱟᱹᱯᱤᱫ ᱮᱱᱟᱭ, ᱚᱱᱟ ᱪᱤᱠᱟᱹᱧ ᱞᱟᱹᱭᱮᱫᱼᱟ ᱦᱟᱯᱮ ᱞᱟᱭᱤᱵᱷ ᱠᱚᱜ ᱜᱤᱧ᱾ ᱤᱧᱟᱹᱜ ᱱᱮᱴᱣᱟᱨᱠ ᱮ ᱧᱟᱢᱮᱜᱼᱟ ᱥᱮ ᱵᱟᱝ ᱤᱫᱩ ᱪᱚᱝ? ᱨᱤᱱᱟ ᱢᱩᱨᱢᱩ, ᱡᱚᱦᱟᱨ ᱜᱮ᱾ ᱡᱚᱦᱟᱨ ᱜᱮ ᱵᱤᱴᱤ, ᱡᱚᱦᱟᱨ ᱜᱮ᱾ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱪᱮᱱᱮᱞ ᱛᱚᱨᱚᱯ ᱠᱷᱚᱱ, ᱥᱮ ᱪᱮᱫ ᱞᱮᱠᱟ? ᱨᱚᱲ ᱠᱚᱦᱚᱸ ᱱᱟᱜ ᱵᱟᱹᱧ ᱜᱟᱱᱮᱜᱼᱟ, ᱥᱟᱸᱜᱮ ᱦᱚᱲ ᱨᱮ ᱟᱸᱡᱚᱢᱚᱜ ᱠᱟᱱ ᱛᱤᱧᱟᱹ ᱥᱮ ᱵᱟᱝᱟ ᱤᱫᱩ? ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱚᱲᱟᱜ ᱠᱚᱨᱮ ᱪᱮᱫ ᱞᱮᱠᱟ ᱢᱮᱱᱟᱜ ᱠᱚᱣᱟ? ᱧᱮᱞ ᱫᱟᱲᱮᱭᱟᱜ ᱠᱟᱱᱟ ᱯᱮ, ᱱᱚᱣᱟ ᱵᱷᱤᱰᱤᱭᱳ ᱠᱷᱚᱱ ᱜᱮ ᱴᱷᱤᱠᱟᱹᱭ ᱯᱮ ᱪᱮᱫ ᱞᱮᱠᱟ ᱜᱤᱫᱽᱨᱟᱹ ᱠᱚ ᱨᱩᱣᱟᱹᱜ ᱠᱟᱱᱟ ᱠᱚ᱾ ᱡᱷᱚᱛᱚ ᱜᱤᱫᱽᱨᱟᱹ ᱜᱮ᱾ ᱱᱩᱭ ᱜᱤᱫᱽᱨᱟᱹ ᱮᱱᱟᱝ ᱠᱷᱚᱱ ᱟᱹᱰᱤ ᱵᱷᱟᱵᱽ ᱜᱤᱧ ᱧᱮᱞᱮ ᱠᱟᱱᱟ᱾ ᱱᱩᱭ ᱵᱤᱴᱤ ᱞᱮᱠᱟᱱᱤᱡ ᱠᱟᱱᱟᱭ, ᱩᱱᱤ ᱫᱚ ᱛᱷᱤᱨ ᱜᱮ ᱵᱟᱭ ᱛᱟᱦᱮᱱ ᱠᱟᱱᱟ᱾ ᱢᱟᱭᱤᱱᱰ ᱯᱷᱨᱤ, ᱡᱚᱦᱟᱨ ᱵᱮᱴᱟ, ᱡᱚᱦᱟᱨ᱾ ᱩᱱᱤ ᱜᱤᱫᱽᱨᱟᱹ ᱧᱮᱞᱮ ᱯᱮ, ᱱᱚᱣᱟ ᱨᱮᱫᱚ ᱡᱩᱢ ᱠᱚᱫᱚ ᱜᱟᱱᱚᱜ ᱥᱮ ᱵᱟᱝ? ᱜᱟᱱᱚᱜ ᱜᱮᱭᱟ᱾ ᱩᱱᱤ ᱤᱱᱟᱹᱜ ᱠᱤᱭᱩᱴ, ᱤᱱᱟᱹᱜ ᱦᱩᱰᱤᱧᱤᱡ᱾ ᱛᱮᱦᱮᱧ ᱩᱱᱤᱧ ᱴᱨᱟᱭ ᱵᱤᱰᱟᱹᱣᱮᱜᱼᱟ᱾ ᱱᱮᱴᱣᱟᱨᱠ ᱫᱚ ᱴᱷᱤᱠ ᱜᱮᱭᱟ ᱛᱚ? ᱩᱱᱤ ᱜᱤᱫᱽᱨᱟᱹ ᱧᱮᱞᱮ ᱢᱮ᱾ ᱱᱤᱜᱼᱤ ᱢᱤᱫᱴᱟᱝ ᱴᱤᱭᱩ ᱴᱤᱯᱩ, ᱴᱤᱭᱩ ᱴᱤᱯᱩ᱾ ᱪᱮᱫ ᱞᱮᱠᱟᱱ ᱜᱤᱫᱽᱨᱟᱹᱢ ᱧᱮᱞ ᱠᱚᱣᱟ? ᱡᱚᱛᱚ ᱞᱮᱠᱟᱱ ᱠᱚ, ᱯᱩᱨᱟᱹ ᱵᱷᱮᱨᱟᱭᱴᱤ ᱯᱨᱚᱠᱟᱨ ᱜᱤᱫᱽᱨᱟᱹ ᱢᱮᱱᱟᱜ ᱠᱚᱣᱟ᱾ ᱱᱩᱭ ᱛᱚᱨᱟᱭ ᱡᱟᱹᱯᱤᱫ ᱟᱠᱟᱫᱼᱟᱭ, ᱵᱮᱥ ᱜᱮ ᱢᱮᱱᱟᱭ ᱫᱚ ᱢᱮᱱᱟᱭᱟ, ᱟᱫᱚ ᱠᱚᱯᱷᱚ ᱜᱮᱛᱟᱭ ᱵᱟᱭ ᱪᱟᱵᱟᱜ ᱠᱟᱱᱟ ᱥᱮ, ᱠᱷᱩᱜ ᱠᱟᱱ ᱜᱮᱭᱟᱭ ᱧᱤᱫᱟᱹ᱾ ᱟᱫᱚᱧ ᱱᱚᱝᱠᱟᱭᱮᱫᱼᱟ, ᱤᱫᱤ ᱟᱹᱜᱩ ᱠᱟᱭ ᱜᱤᱧ, ᱢᱟᱱᱮ ᱧᱤᱫᱟᱹ ᱟᱠᱟᱱ ᱠᱷᱟᱱ ᱜᱮ ᱨᱮᱭᱟᱲ ᱟᱠᱟᱫ ᱠᱷᱟᱱᱮ ᱯᱩᱨᱟᱹ ᱠᱚᱥᱴᱚᱜ ᱠᱟᱱᱟᱭ᱾ ᱵᱟᱠᱷᱟᱱ ᱨᱩᱣᱟᱹ ᱠᱚᱫᱚ ᱵᱟᱝ ᱪᱟᱵᱟ, ᱢᱟᱱᱮ ᱪᱟᱵᱟᱭᱮᱱ ᱛᱟᱭᱟ ᱨᱩᱣᱟᱹ ᱠᱚᱫᱚ, ᱠᱷᱟᱹᱞᱤ ᱠᱷᱩᱜ ᱜᱮ ᱱᱟᱦᱟᱜ ᱵᱟᱭ ᱪᱟᱵᱟᱜ ᱠᱟᱱ ᱛᱟᱭᱟ ᱠᱷᱩᱜ᱾ ᱠᱚᱯᱷᱚ ᱵᱟᱭ ᱩᱰᱩᱠ ᱫᱟᱲᱮᱭᱟᱜ ᱠᱟᱱᱟᱭ ᱥᱮ, ᱯᱩᱨᱟᱹ ᱠᱚᱥᱴᱚᱜ ᱠᱟᱱᱟ᱾ ᱤᱧᱟᱹᱜ ᱨᱚᱲ ᱟᱸᱡᱚᱢᱚᱜ ᱠᱟᱱ ᱜᱮᱭᱟ ᱛᱚ? ᱟᱞᱮ ᱫᱚ ᱠᱩᱪᱟᱹᱭ ᱨᱮᱱ ᱵᱤᱴᱤ, ᱢᱟᱱᱮ ᱠᱩᱪᱟᱹᱭ ᱠᱷᱚᱱᱟᱜ ᱫᱚ ᱥᱩᱨ ᱜᱮᱭᱟ, ᱵᱟᱸᱥ ᱠᱚᱱᱴᱤᱭᱟ ᱠᱚ ᱢᱮᱛᱟᱜᱼᱟ, ᱚᱸᱰᱮᱱ ᱠᱩᱲᱤ ᱠᱟᱱᱟᱞᱮ᱾ ᱨᱚᱵᱤ ᱦᱮᱢᱵᱨᱚᱢ, ᱦᱟᱭ, ᱦᱮᱞᱳ, ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ᱾ ᱨᱚᱵᱤ, ᱟᱹᱵᱤᱱ ᱦᱚᱸ ᱥᱟᱹᱜᱩᱱ ᱫᱟᱨᱟᱢ᱾ ᱵᱤᱴᱤ ᱟᱡ ᱵᱟᱵᱟ ᱢᱟ ᱛᱮᱦᱮᱧ ᱦᱚᱸ ᱵᱤᱡᱤ ᱨᱮᱜᱮ ᱢᱮᱱᱟᱭ ᱛᱟᱵᱚᱱᱟ᱾ ᱡᱚᱭᱫᱷᱚᱱ ᱦᱮᱢᱵᱨᱚᱢ, ᱚᱠᱟᱨᱮᱱ ᱠᱟᱱᱟᱢ? ᱤᱧ ᱫᱚ ᱢᱚᱭᱩᱨᱵᱷᱚᱸᱡᱽ, ᱳᱰᱤᱥᱟ ᱨᱤᱱᱤᱡ᱾ ᱠᱟᱞᱤᱪᱚᱨᱚᱱ ᱢᱩᱨᱢᱩ, ᱟᱨ ᱠᱤ ᱫᱤᱫᱤ? ᱦᱳᱭ, ᱡᱷᱚᱛᱚ ᱦᱚᱲᱤᱡ ᱜᱮ ᱫᱤᱫᱤ᱾ ᱥᱟᱢᱭᱚ, ᱦᱚᱥᱯᱤᱴᱟᱞ ᱨᱮ ᱵᱮᱴᱟ ᱵᱤᱴᱤ ᱟᱹᱜᱩ ᱟᱠᱟᱫᱮᱭᱟ ᱱᱚᱰᱮ, ᱪᱚᱱᱫᱚᱱ ᱢᱩᱨᱢᱩ ᱴᱷᱮᱱ᱾ ᱫᱩᱠᱷᱤᱨᱟᱢ ᱴᱩᱰᱩ, ᱦᱟᱭ, ᱦᱮᱞᱳ, ᱡᱚᱦᱟᱨ᱾ ᱚ ᱦᱚᱸ, ᱡᱚᱭᱫᱷᱚᱱ, ᱟᱹᱵᱤᱱ ᱫᱚ ᱡᱷᱟᱲᱠᱷᱚᱸᱰ ᱠᱷᱚᱱ? ᱟᱹᱰᱤ ᱱᱟᱯᱟᱭ ᱵᱮᱴᱟ᱾ ᱥᱚᱢᱭᱚ, ᱦᱳᱭ ᱵᱟᱹᱵᱩ᱾ ᱟᱫᱚ ᱱᱩᱠᱩ ᱧᱮᱞᱮᱫ ᱠᱚᱣᱟ ᱯᱮ ᱛᱤᱱᱟᱹᱝ ᱵᱷᱤᱲᱚᱜ ᱜᱮᱭᱟ, ᱢᱟᱱᱮ ᱛᱤᱱᱟᱹᱜ ᱜᱤᱫᱽᱨᱟᱹ ᱠᱚ ᱨᱩᱣᱟᱹᱜ ᱠᱟᱱᱟ ᱠᱚ ᱱᱚᱰᱮ᱾ ᱠᱟᱞᱤᱪᱚᱨᱚᱱ ᱢᱩᱨᱢᱩ ᱰᱚᱠᱴᱚᱨ ᱦᱚᱥᱯᱤᱴᱟᱞ, ᱢᱟᱱᱮ ᱤᱭᱟᱹ ᱫᱚ ᱦᱚᱥᱯᱤᱴᱟᱞ ᱫᱚ ᱱᱚᱣᱟ ᱫᱚ ᱪᱮᱫ ᱠᱚ ᱢᱮᱱᱟ ᱠᱚ, PRM medical ᱚᱞ ᱟᱠᱟᱱᱟ ᱠᱚ᱾ ᱟᱨ ᱤᱭᱟᱹ ᱫᱚ, ᱰᱚᱠᱴᱚᱨ ᱫᱚ ᱪᱟᱭᱤᱞᱰ ᱥᱯᱮᱥᱟᱞᱤᱥᱴ ᱪᱚᱱᱫᱚᱱ ᱢᱩᱨᱢᱩ ᱡᱟᱦᱟᱸᱭ ᱛᱟᱦᱮᱸ ᱠᱟᱱ ᱛᱟᱵᱚᱱᱟᱭ ᱩᱱᱤ᱾ ᱢᱤᱱᱟ ᱢᱩᱨᱢᱩ, ᱟᱹᱵᱤᱱ ᱦᱚᱸ ᱟᱭᱢᱟ ᱥᱟᱨᱦᱟᱣ ᱵᱤᱴᱤ ᱤᱧᱟᱹᱜ ᱞᱟᱭᱤᱵᱷ ᱨᱮ ᱡᱚᱭᱮᱱ ᱞᱟᱹᱜᱤᱫ ᱛᱮ᱾ ᱥᱤᱵᱷᱟ ᱯᱟᱴᱤᱞ, ᱦᱟᱭ, ᱦᱮᱞᱳ, ᱱᱚᱢᱚᱥᱠᱟᱨ᱾ ᱡᱤᱭᱟᱹᱲ ᱡᱷᱟᱨᱱᱟ, ᱡᱚᱦᱟᱨ ᱜᱮ ᱵᱤᱴᱤ᱾ ᱵᱤᱴᱤ, ᱤᱧᱟᱹᱜ ᱟᱨ ᱢᱤᱫᱴᱟᱝ ᱪᱮᱱᱮᱞ ᱛᱮ ᱟᱢᱟᱜ, ᱢᱟᱱᱮ ᱞᱟᱭᱤᱵᱷ ᱠᱚᱨᱮᱧ ᱠᱚᱢᱮᱱᱴ ᱵᱟᱲᱟᱭᱟ, ᱟᱥᱩᱢᱟᱨᱤ ᱥᱚᱯᱱᱚ᱾ ᱚᱱᱟ ᱫᱚ ᱤᱧᱟᱹᱜ ᱜᱮ᱾ ᱟᱫᱚ ᱟᱢᱟᱜ ᱞᱤᱝᱠ ᱪᱮᱫᱟᱜ ᱵᱟᱹᱧ ᱥᱮᱭᱟᱨᱮᱜᱼᱟ ᱤᱧᱟᱹᱜ ᱤᱭᱟᱹ ᱨᱮ, ᱢᱟᱱᱮ ᱥᱟᱱᱛᱟᱲ ᱥᱮᱨᱮᱧ ᱛᱮ ᱵᱷᱤᱰᱤᱭᱳ ᱠᱚ ᱵᱟᱹᱧ ᱧᱟᱢ ᱞᱮᱫ ᱛᱟᱢᱟ, ᱛᱚ ᱚᱱᱟ ᱪᱤᱠᱟᱹ ᱵᱟᱹᱧ ᱥᱮᱭᱟᱨ ᱞᱮᱜᱼᱟ, ᱦᱮᱸ ᱥᱮ᱾ ᱵᱟᱝ, ᱤᱧᱤᱡ ᱵᱤᱴᱤ ᱨᱩᱣᱟᱹᱜ ᱠᱟᱱᱟᱭ, ᱱᱩᱭ ᱦᱚᱯᱚᱱ ᱵᱤᱴᱤ ᱜᱤᱛᱤᱡ ᱠᱟᱱᱟᱭ᱾ ᱡᱚᱭᱫᱷᱚᱱ ᱵᱮᱴᱟ, ᱱᱩᱭ ᱛᱚᱨᱟ ᱵᱤᱴᱤ ᱨᱩᱣᱟᱹᱜ ᱠᱟᱱ ᱛᱟᱵᱚᱱᱟᱭ, ᱠᱷᱩᱜ ᱠᱟᱱᱟᱭ ᱥᱚᱠᱛᱚ᱾ ᱟᱨ ᱡᱤᱭᱟᱹᱲ ᱡᱷᱟᱨᱱᱟ, ᱜᱩᱰ ᱟᱯᱷᱴᱟᱨᱱᱩᱱ ᱵᱤᱴᱤ᱾ ᱡᱤᱭᱟᱹᱲ ᱡᱷᱟᱨᱱᱟ, ᱦᱳᱭ ᱵᱤᱴᱤ, ᱤᱧ ᱜᱮ ᱠᱟᱹᱱᱟᱹᱧ᱾ ᱟᱫᱚ ᱚᱱᱟ ᱪᱮᱱᱮᱞ ᱛᱮᱜᱮ ᱢᱟᱱᱮ ᱡᱟᱦᱟᱱᱟᱜ ᱵᱷᱤᱰᱤᱭᱳ ᱠᱚᱫᱚᱧ ᱧᱮᱞ ᱵᱟᱲᱟᱭᱟ, ᱱᱚᱣᱟ ᱨᱮ ᱟᱯᱞᱳᱰ, ᱢᱟᱱᱮ ᱵᱟᱱᱟᱨ ᱪᱮᱱᱮᱞ ᱮᱠᱴᱤᱵᱷ ᱫᱚᱦᱚ ᱦᱩᱭᱩᱜᱼᱟ ᱥᱮ, ᱛᱚ ᱦᱟᱱᱟ ᱢᱤᱫ ᱡᱚᱠᱷᱟ ᱮᱠᱴᱤᱵᱷᱟ, ᱱᱚᱣᱟ ᱢᱤᱫ ᱡᱚᱠᱷᱟ᱾ ᱛᱚ ᱟᱢᱟᱜ ᱞᱟᱭᱤᱵᱷ ᱠᱚᱫᱚ ᱡᱷᱚᱛᱚ ᱦᱟᱱᱟ ᱪᱮᱱᱮᱞ ᱛᱮᱜᱮᱧ ᱮᱴᱮᱱᱰ ᱜᱮᱭᱟ᱾ ᱩᱱᱟᱹᱜ ᱜᱷᱟᱹᱲᱤᱡ ᱛᱤᱱ ᱨᱮᱪᱚᱝ ᱦᱟᱸᱜ ᱥᱮᱴᱮᱨᱚᱜ ᱠᱟᱱᱟ, ᱧᱮᱞ ᱯᱮ ᱦᱟᱸᱜ ᱛᱤᱱᱟᱹᱜ ᱜᱷᱟᱹᱲᱤᱡ ᱛᱮᱦᱮᱧ ᱞᱟᱭᱤᱵᱷ ᱨᱤᱧ ᱛᱟᱦᱮᱱ ᱠᱟᱱᱟ, ᱤᱱᱟᱹᱜ ᱜᱷᱟᱹᱲᱤᱡ ᱜᱮ ᱱᱟ ᱥᱮᱴᱮᱨᱚᱜ ᱠᱟᱱ ᱛᱤᱧᱟᱹ ᱤᱧᱟᱹᱜ᱾ ᱢᱟᱱᱮ ᱟᱹᱞᱤᱧᱟᱜ ᱢᱮᱱᱟᱜᱼᱟ, ᱵᱤᱴᱤ ᱛᱟᱹᱞᱤᱧᱟᱜ ᱦᱮᱡ ᱠᱟᱛᱮ ᱞᱤᱧ ᱤᱭᱟᱹ ᱠᱟᱜᱼᱟ 62 ᱨᱮ, ᱟᱨ ᱩᱱᱟᱹᱜ ᱥᱚᱢᱚᱭ ᱪᱟᱹᱞᱩ ᱞᱮᱱ ᱛᱟᱦᱮᱸᱫ 40 ᱛᱤᱱᱟᱹᱜ ᱪᱚᱝ ᱪᱟᱹᱞᱩ ᱞᱮᱱ ᱛᱟᱦᱮᱸᱫ᱾ ᱦᱟᱯᱮ ᱛᱤᱱ ᱨᱮᱠᱚ ᱟᱹᱞᱤᱧ ᱠᱚ ᱦᱚᱦᱚ ᱟᱹᱞᱤᱧ ᱠᱟᱱᱟ᱾ ᱩᱱᱤ ᱡᱟᱹᱯᱤᱫ ᱠᱮᱜᱼᱟᱭ ᱵᱷᱟᱹᱜᱤᱭᱮᱱᱟ, ᱵᱟᱝᱠᱷᱟᱱ ᱫᱚ ᱥᱚᱠᱛᱚᱭ ᱫᱟᱹᱲ ᱟᱹᱪᱩᱨᱚᱜ ᱠᱟᱱ ᱛᱟᱦᱮᱸᱫ, ᱵᱟᱦᱟ ᱠᱚᱭ ᱜᱚᱫᱮᱫ ᱛᱟᱦᱮᱸᱫ᱾ ᱦᱟᱸᱰᱮ ᱯᱩᱨᱟᱹ ᱞᱟᱛᱟᱨ ᱨᱮ ᱫᱩᱲᱩᱵ ᱠᱟᱱ ᱛᱟᱦᱮᱸᱫ᱾ ᱟᱹᱞᱤᱧᱟᱜ ᱫᱚ 62 ᱨᱮ᱾ ᱱᱚᱜᱼᱚᱭ ᱫᱟᱨᱟ ᱛᱟᱵᱚᱱ ᱪᱤᱨᱠᱩᱴ ᱠᱚ ᱮᱢ ᱟᱠᱟᱫ ᱵᱚᱱᱟ᱾ ᱤᱧ ᱫᱚ ᱵᱮᱴᱟ ᱡᱟᱱᱟᱢ ᱚᱲᱟᱜ ᱨᱮᱫᱚ ᱦᱟᱸᱥᱫᱟ ᱯᱟᱹᱨᱤᱥ ᱤᱧ ᱛᱟᱦᱮᱸ ᱠᱟᱱᱟ ᱟᱨ ᱡᱟᱶᱟᱭ ᱚᱲᱟᱜ ᱨᱮᱫᱚ ᱱᱤᱛᱚᱜ ᱫᱚ ᱥᱚᱨᱮᱱ ᱠᱟᱹᱱᱟᱹᱧ᱾ ᱡᱤᱭᱟᱹᱲ ᱡᱷᱟᱨᱱᱟ, ᱡᱚᱢ ᱵᱟᱲᱟ ᱫᱚ ᱮᱱᱟᱝ ᱩᱰᱩᱠᱚᱜ ᱥᱚᱢᱚᱭ ᱨᱮ, ᱢᱟᱱᱮ ᱮᱱᱟᱝ ᱨᱮᱜᱮ ᱡᱚᱢ ᱟᱠᱟᱱᱟ, ᱵᱮᱲᱟ ᱵᱤᱲᱤ ᱨᱮᱜᱮ ᱡᱚᱢ ᱦᱩᱭ ᱠᱟᱱᱟ ᱟᱨ ᱱᱤᱛᱚᱜ ᱫᱚ ᱱᱟᱜ ᱟᱹᱣᱨᱤᱭᱟ᱾ ᱟᱹᱣᱨᱤ ᱠᱚ ᱦᱚᱦᱚᱭᱟ ᱵᱤᱴᱤ ᱟᱹᱞᱤᱧᱟᱜ ᱧᱩᱛᱩᱢ ᱫᱚ, ᱢᱮᱰᱤᱠᱮᱞ ᱜᱮᱞᱤᱧ ᱦᱮᱡ ᱟᱠᱟᱱᱟ ᱱᱚᱰᱮ ᱤᱭᱟᱹ ᱨᱮᱜᱮ, ᱦᱚᱥᱯᱤᱴᱟᱞ ᱥᱩᱨ ᱜᱮ, ᱟᱵᱚ ᱪᱟᱭᱤᱞᱰ ᱥᱯᱮᱥᱟᱞᱤᱥᱴ ᱪᱚᱱᱫᱚᱱ ᱢᱩᱨᱢᱩ, ᱚᱸᱰᱮ ᱟᱹᱜᱩ ᱦᱩᱭ ᱟᱠᱟᱱᱟ ᱵᱤᱴᱤ᱾ ᱟᱵᱚᱣᱟᱜ ᱛᱤᱱ ᱨᱮᱠᱚ ᱦᱚᱦᱚᱭᱮᱜᱼᱟ, ᱤᱱᱟᱹᱜ ᱨᱮᱜᱮ ᱱᱟᱦᱟᱜ ᱞᱟᱭᱤᱵᱷ ᱛᱟᱵᱚᱱ ᱮᱱᱰᱚᱜᱼᱟ ᱱᱟᱦᱟᱜ᱾ ᱦᱚᱦᱚ ᱟᱠᱟᱫ ᱠᱷᱟᱱ ᱜᱮ ᱱᱟᱦᱟᱜ ᱠᱚ᱾ ᱡᱤᱭᱟᱹᱲ ᱡᱷᱟᱨᱱᱟ, ᱟᱹᱵᱤᱱ ᱦᱚᱸ ᱥᱚᱨᱮᱱ ᱠᱩᱲᱤ ᱜᱮ? ᱟᱪᱪᱷᱟ, ᱟᱹᱰᱤ ᱵᱮᱥ ᱠᱟᱛᱷᱟ ᱚᱱᱟ ᱢᱟ᱾ ᱛᱚᱵᱮ ᱟᱞᱮ ᱵᱤᱴᱤ ᱠᱟᱱᱟ ᱵᱤᱱ, ᱢᱟᱱᱮ ᱤᱨᱤᱞᱤᱧ ᱠᱩᱲᱤ ᱜᱮ ᱱᱟᱦᱟᱜ ᱯᱟᱞᱮᱱ ᱵᱤᱱ ᱦᱩᱭᱩᱜᱼᱟ, ᱦᱤᱞᱤᱭᱤᱧ ᱵᱤᱱ ᱛᱚᱵᱮ ᱫᱚ᱾ ଓଡ଼ିଆରେ କ'ଣ କହିବି ଛୁଆ କୁହ? ଓଡ଼ିଆ ବି ଆସେ, ଓଡ଼ିଶା ᱨᱤᱱᱤᱡ ᱠᱟᱹᱱᱟᱹᱧ, ᱳᱰᱤᱭᱟ ᱦᱚᱸᱧ ᱵᱟᱲᱟᱭ ᱜᱮᱭᱟ᱾ ᱦᱳᱭ ᱵᱤᱴᱤ, ᱦᱮᱸ᱾ ᱛᱚᱵᱮ ᱛᱮᱦᱮᱧ ᱠᱷᱚᱱ ᱫᱚ ᱱᱟᱜ ᱤᱨᱤᱞ ᱠᱩᱲᱤ ᱠᱟᱱ ᱛᱤᱧᱟᱢ, ᱦᱳᱭ ᱪᱮ? ᱥᱩᱱᱤᱞ ᱠᱤᱥᱠᱩ, ᱦᱟᱭ, ᱦᱮᱞᱳ, ᱡᱚᱦᱟᱨ, ᱥᱟᱹᱜᱩᱱ ᱫᱟᱨᱟᱢ ᱤᱧᱟᱹᱜ ᱞᱟᱭᱤᱵᱷ ᱛᱮ᱾ ᱱᱩᱭ ᱱᱟᱜ ᱛᱤᱨᱮ ᱪᱚᱝ ᱮ ᱜᱩᱲᱫᱟᱹᱣ ᱧᱩᱨᱩᱜᱼᱟ, ᱱᱤᱱ ᱢᱟᱨᱟᱝ ᱟᱜ ᱫᱩᱲᱩᱵᱟᱜ ᱨᱮᱜᱮᱧ ᱜᱤᱛᱤᱡ ᱟᱠᱟᱫᱮᱭᱟ ᱱᱟᱜ, ᱯᱷᱟᱴ ᱱᱟᱜ ᱧᱩᱨᱩᱜᱼᱟᱭ ᱵᱟᱝᱠᱷᱟᱱ᱾ ᱳᱠᱮ ᱵᱤᱴᱤ᱾ ᱥᱨᱚᱫᱷᱟ ᱡᱚᱭᱥᱣᱟᱞ᱾ ᱦᱟᱭ, ᱦᱮᱞᱳ, ᱱᱚᱢᱚᱥᱠᱟᱨ᱾ ᱨᱚᱱᱤ FC official. ᱦᱟᱭ, ᱦᱮᱞᱳ, ᱡᱚᱦᱟᱨ᱾ ᱥᱟᱹᱜᱩᱱ ᱫᱟᱨᱟᱢ, welcome. आप सभी को स्वागत है मेरा लाइव में। ᱪᱮᱫ ᱤᱧ ᱢᱮᱱᱟ? ᱦᱚᱥᱯᱤᱴᱟᱞ ᱦᱮᱡ ᱠᱟᱛᱮ ᱦᱚᱸ ᱵᱟᱵᱚ ᱵᱟᱹᱜᱤᱭᱟᱜ ᱠᱟᱱᱟ᱾ ᱢᱤᱫᱴᱟᱝ ᱜᱤᱫᱽᱨᱟᱹ ᱠᱚ ᱤᱫᱤ ᱠᱮᱫᱮᱭᱟ, ᱯᱩᱨᱟᱹ ᱠᱚᱸᱰᱷᱮᱭ ᱞᱮᱠᱟᱱᱤᱡ ᱩᱱᱤ ᱛᱟᱨᱟ᱾ ᱦᱩᱰᱤᱧ ᱦᱩᱰᱤᱧ ᱜᱮᱭᱟ, ᱯᱩᱨᱟᱹ ᱯᱩᱸᱰ ᱜᱮ ᱥᱟᱯᱷᱟ᱾ ᱡᱷᱟᱲᱠᱷᱚᱸᱰ ᱨᱮᱦᱚᱸ ᱛᱚ ᱵᱮᱴᱟ ᱟᱹᱰᱤ ᱵᱮᱥ ᱜᱮᱠᱚ ᱯᱮᱱᱴᱤᱝᱟ᱾ ᱚᱠᱟ ᱟᱹᱛᱩ ᱢᱤᱫᱴᱟᱝ ᱤᱧ ᱪᱟᱞᱟᱣ ᱞᱮᱱᱟ, ᱚᱸᱰᱮ ᱟᱹᱰᱤ ᱱᱟᱯᱟᱭ ᱠᱚ ᱯᱮᱱᱴᱤᱝ ᱠᱟᱜ ᱛᱟᱦᱮᱱ, ᱧᱮᱞᱮᱫ ᱛᱟᱦᱮᱱᱤᱧ᱾ ᱟᱫᱚ ᱦᱤᱱᱫᱤ ᱫᱚ ᱛᱷᱚᱲᱟ ᱵᱚᱦᱩᱛ ᱫᱚᱵᱚᱱ ᱵᱟᱲᱟᱭ ᱜᱮᱭᱟ ᱛᱚ, ᱜᱚᱴᱟ ᱜᱮ ᱨᱮ᱾ ᱡᱚᱭ ᱴᱩᱰᱩ, ᱪᱮᱫ ᱞᱮᱠᱟ ᱢᱮᱱᱟᱜ ᱯᱮᱭᱟ? ᱢᱮᱱᱟᱜ ᱢᱮᱭᱟ ᱫᱤᱫᱤ ᱵᱚᱨᱫᱷᱚᱢᱟᱱ ᱥᱮ? अच्छा बेटा, आप बर्धमान से हो? मैं ठीक हूँ, ᱴᱷᱤᱠ ᱜᱮ ᱢᱤᱱᱟᱹᱧᱟ ᱵᱤᱴᱤ᱾ ᱵᱟᱝ ᱵᱮᱴᱟ, ᱨᱚᱲ ᱨᱮ ᱦᱟᱱᱛᱮ ᱱᱟᱛᱮ ᱜᱚᱫᱚᱜ ᱠᱟᱱᱟ, ᱟᱞᱚᱯᱮ ᱟᱹᱲᱤᱥᱚᱜᱼᱟ, ᱦᱳᱭ ᱪᱮ? ᱨᱚᱱᱤ ᱫᱤᱫᱤ, ᱚᱠᱟ ᱢᱮᱰᱤᱠᱟᱞ ᱵᱤᱱ ᱥᱮᱱ ᱟᱠᱟᱱᱟ? ᱱᱚᱣᱟ ᱫᱚ ᱵᱮᱴᱟ ᱱᱚᱰᱮ ᱟᱵᱚ ᱦᱚᱥᱯᱤᱴᱟᱞ ᱥᱟᱢᱱᱟ ᱠᱮᱭᱟᱨ ᱢᱮᱰᱤᱠᱟᱞ, ᱟᱨ ᱚᱱᱟ ᱥᱟᱢᱱᱟ ᱪᱚᱱᱫᱚᱱ ᱢᱩᱨᱢᱩ ᱡᱟᱦᱟᱸ ᱨᱮ ᱫᱩᱲᱩᱵ ᱠᱚᱜᱼᱟᱭ, ᱚᱸᱰᱮ ᱟᱹᱜᱩ ᱦᱩᱭ ᱠᱟᱱᱟ ᱵᱤᱴᱤ ᱫᱚ᱾ ᱫᱟᱫᱟ ᱫᱚ ᱵᱤᱴᱤ ᱩᱱᱤ ᱫᱚ ᱵᱷᱟᱸᱰᱟᱱ ᱦᱟᱺᱰᱤ ᱟᱹᱣᱨᱤ ᱪᱟᱵᱟᱭ ᱛᱟᱵᱚᱱᱟᱭ᱾ ᱟᱫᱚ ᱚᱱᱟ ᱪᱤᱠᱟᱹ ᱩᱱᱤ ᱫᱚ ᱵᱟᱹᱜᱤ ᱦᱩᱭ ᱠᱟᱱᱟ᱾ ᱤᱫᱤ ᱫᱚ ᱱᱟᱜ ᱯᱟᱞᱮᱱ ᱦᱤᱡᱩᱜᱼᱟᱭ, ᱯᱷᱳᱱ ᱟᱭᱟᱞᱤᱧ ᱢᱟᱲᱟᱝ᱾ ᱡᱤᱭᱟᱹᱲ ᱡᱷᱟᱨᱱᱟ ᱵᱤᱴᱤ, ᱤᱭᱟᱹ ᱫᱚ ᱥᱤᱨᱤᱭᱟᱞ ᱱᱚᱢᱵᱚᱨ ᱛᱟᱵᱚᱱ ᱫᱚ 62᱾ ᱤᱥ, ᱢᱤᱥᱴᱤ ᱵᱤᱴᱤ ᱥᱮᱴᱮᱨ ᱜᱚᱫ ᱟᱠᱟᱱ ᱛᱟᱵᱚᱱᱟᱭ᱾ ᱥᱟᱹᱜᱩᱱ ᱫᱟᱨᱟᱢ ᱵᱤᱴᱤ᱾ ᱡᱚᱦᱟᱨ ᱜᱮ, ᱡᱚᱦᱟᱨ ᱜᱮ᱾ ᱤᱧᱟᱹᱜ ᱢᱟᱱᱮ ᱪᱮᱱᱮᱞ ᱜᱨᱳᱛᱷᱚᱜ ᱢᱟᱲᱟᱝ ᱨᱮᱫᱚ ᱢᱤᱥᱴᱤ ᱵᱤᱴᱤᱭᱟᱜ ᱫᱚ ᱱᱟᱜ ᱟᱹᱰᱤ ᱜᱟᱱ ᱚᱵᱚᱫᱟᱱ ᱢᱮᱱᱟᱜ ᱛᱟᱵᱚᱱᱟ, ᱯᱩᱨᱟᱹ ᱯᱷᱟᱥᱴ ᱠᱷᱚᱱᱟᱜ ᱞᱟᱥᱴ ᱫᱷᱟᱹᱵᱤᱡ᱾ ᱡᱚᱭ ᱴᱩᱰᱩ, ᱟᱯᱮᱭᱟᱜ ᱟᱹᱛᱩ ᱧᱩᱛᱩᱢ ᱫᱚ ᱪᱮᱫ? ᱟᱞᱮᱭᱟᱜ ᱟᱹᱛᱩ ᱧᱩᱛᱩᱢ ᱫᱚ ᱵᱟᱹᱵᱩ ᱛᱩᱭᱩ ᱜᱷᱩᱴᱩ᱾ ᱛᱩᱭᱩ ᱜᱷᱩᱴᱩ ᱠᱚ ᱢᱮᱛᱟᱜᱼᱟ᱾ ᱡᱚᱭᱫᱷᱚᱱ ᱦᱮᱢᱵᱨᱚᱢ, ᱦᱳᱭ, ᱡᱷᱟᱲᱠᱷᱚᱸᱰ, ᱳᱰᱤᱥᱟ ᱫᱚ ᱪᱮᱫ? ᱟᱵᱚ ᱫᱚ ᱥᱟᱱᱟᱢ ᱜᱮ ᱟᱹᱫᱤᱵᱟᱹᱥᱤ ᱥᱟᱱᱛᱟᱲ, ᱦᱳᱭ, ᱟᱵᱚ ᱫᱚ ᱥᱟᱱᱛᱟᱲ ᱠᱟᱱ ᱜᱮᱭᱟ ᱵᱚᱱ ᱦᱟᱸᱜ᱾ ᱟᱨ ᱥᱟᱱᱛᱟᱲ ᱛᱮ ᱚᱱᱟ ᱪᱤᱠᱟᱹ ᱡᱮᱠᱳᱱᱳ ᱥᱴᱮᱴ ᱨᱮᱱ ᱜᱮ ᱥᱟᱱᱛᱟᱲ ᱨᱚᱲ ᱫᱚᱵᱚᱱ ᱵᱟᱰᱟᱭ ᱜᱮᱭᱟ ᱦᱟᱸᱜ᱾ ᱡᱤᱭᱟᱹᱲ ᱡᱷᱟᱨᱱᱟ ᱫᱟᱫᱟ ᱧᱩᱭᱟᱭ ᱥᱮ ᱪᱤᱞᱤ? ᱦᱳᱭ, ᱧᱩᱭ ᱜᱮᱭᱟᱭ᱾ ᱯᱩᱨᱟᱹ ᱵᱮᱥ ᱠᱚᱰᱰᱟ ᱞᱮᱠᱟ ᱧᱩᱭ ᱫᱟᱲᱮᱭᱟᱜ ᱛᱟᱵᱚᱱᱟ᱾ ᱫᱟᱫᱟ ᱫᱚ ᱵᱩᱞᱩᱜ ᱟᱭ ᱥᱮ ᱵᱟᱝ? ᱵᱩᱞᱩᱜ ᱜᱮ ᱛᱟᱵᱚᱱᱟᱭ, ᱪᱮᱫᱟᱜ ᱮᱲᱮᱧ ᱞᱟᱹᱭᱟ? ᱵᱟᱠᱷᱟᱱ ᱡᱟᱦᱟᱸ ᱛᱤᱥ ᱚᱱᱟ ᱪᱤᱱᱦᱟᱹᱣ ᱠᱟᱭ ᱜᱮᱭᱟ ᱯᱮ ᱱᱟᱦᱟᱜ ᱫᱟᱫᱟ, ᱟᱨᱚ ᱵᱩᱞᱩᱜ ᱠᱷᱟᱱ ᱯᱮ ᱞᱟᱹᱭᱟ, ᱦᱮᱸ, ᱩᱱᱤ ᱫᱚ ᱮᱲᱮ ᱜᱮ ᱞᱟᱹᱭ ᱠᱟᱱ ᱛᱟᱦᱮᱱᱟᱭ᱾ ᱵᱚᱨᱩᱱ ᱨᱟᱣ, ᱦᱮᱞᱳ, ᱱᱚᱢᱚᱥᱠᱟᱨ᱾ ᱫᱟᱫᱟ, ᱩᱰᱩᱠᱮᱢ, ᱤᱧᱟᱹᱜ ᱵᱷᱤᱰᱤᱭᱳ ᱨᱮ ᱢᱮᱱᱟᱭ ᱜᱮᱭᱟ ᱫᱟᱫᱟ ᱥᱟᱢᱟᱝ ᱨᱮ᱾ ᱰᱮᱞᱤ ᱵᱷᱤᱭᱩᱣᱟᱨ ᱟᱨ ᱠᱚᱢᱮᱱᱴ ᱠᱟᱹᱱᱟᱹᱧ ᱫᱤ᱾ ᱦᱳᱭ ᱵᱤᱴᱤ, ᱚᱱᱟᱜᱤᱧ ᱞᱟᱹᱭᱟ, ᱤᱧᱟᱹᱜ ᱱᱚᱣᱟ ᱥᱟᱠᱥᱮᱥ, ᱢᱟᱱᱮ ᱱᱚᱣᱟ ᱤᱭᱩᱴᱩᱵᱽ ᱛᱤᱧ ᱨᱤᱜᱨᱳᱛᱷ ᱨᱩᱣᱟᱹᱲᱮᱱᱟ ᱡᱮ ᱰᱮᱰ ᱟᱛᱮ, ᱚᱱᱟ ᱨᱮᱫᱚ ᱟᱢᱟᱜ ᱛᱤ ᱫᱚ ᱟᱹᱰᱤ ᱜᱟᱱ ᱢᱮᱱᱟᱜ ᱜᱮᱭᱟ᱾ ᱚᱱᱟ ᱪᱤᱠᱟᱹ ᱟᱭᱢᱟ ᱥᱟᱨᱦᱟᱣ᱾ ᱨᱟᱦᱩᱞ ᱠᱩᱢᱵᱟᱨ, ᱦᱮᱞᱳ, ᱦᱟᱭ, ᱱᱚᱢᱚᱥᱠᱟᱨ᱾ ᱢᱟᱱᱟᱭᱮᱢ ᱫᱤᱫᱤ, ᱟᱞᱚᱢ ᱧᱩ ᱦᱚᱪᱚᱣᱟᱭᱟ ᱡᱟᱫᱟ ᱫᱚ᱾ ᱢᱟᱱᱟ ᱠᱟᱛᱷᱟ ᱡᱩᱫᱤ ᱠᱚ ᱟᱸᱡᱚᱢ ᱠᱮ ᱠᱷᱟᱱ ᱢᱟ ᱵᱤᱴᱤ, ᱟᱹᱰᱤ ᱜᱟᱱ ᱦᱚᱲ ᱠᱚ ᱥᱩᱫᱷᱟᱹᱨ ᱠᱚᱜᱼᱟ᱾ ᱚᱱᱟ ᱫᱚ ᱟᱠᱚ ᱪᱮᱛᱟᱱ ᱨᱮ ᱰᱤᱯᱮᱱᱰ ᱟᱭ᱾ ᱢᱤᱫᱴᱟᱝ ᱦᱚᱲ ᱡᱩᱫᱤ ᱵᱟᱭ ᱵᱩᱡᱷᱟᱹᱣ ᱫᱟᱲᱮᱭᱟᱜ ᱠᱟᱱᱟᱭ, ᱩᱱᱤ ᱫᱚ ᱛᱟᱹᱯᱤᱧ ᱜᱚᱫᱚᱜ ᱨᱮᱦᱚᱸ ᱵᱟᱭ ᱵᱩᱡᱷᱟᱹᱜᱼᱟ᱾ ᱛᱚ ᱡᱷᱚᱛᱚ ᱠᱷᱚᱱᱟᱜ ᱵᱮᱥᱴᱟ ᱠᱤ ᱟᱢᱤᱡ ᱜᱤᱫᱽᱨᱟᱹ, ᱟᱢᱟᱜ ᱚᱲᱟᱜ ᱫᱩᱣᱟᱹᱨ ᱟᱢ ᱪᱮᱫ ᱞᱮᱠᱟᱛᱮᱢ ᱠᱮᱴᱮᱡᱟ, ᱟᱡ ᱵᱮᱜᱚᱨ ᱦᱚᱸ ᱚᱱᱟ ᱠᱟᱹᱡ ᱪᱮᱥᱴᱟᱭ ᱢᱮ᱾ ᱟᱨ ᱡᱟᱦᱟᱱᱟᱜ ᱟᱡᱟᱜ ᱦᱮᱞᱯ ᱡᱩᱫᱤ ᱫᱚᱨᱠᱟᱨᱚᱜᱼᱟ ᱟᱢ ᱴᱷᱮᱱ ᱠᱷᱚᱱ, ᱤᱱᱟᱹᱠᱷᱟᱱ ᱦᱮᱞᱯ ᱮᱢᱮ, ᱠᱤᱱᱛᱩ ᱱᱤᱡᱮ ᱜᱮ ᱢᱟᱲᱟᱝ ᱥᱴᱨᱚᱝ ᱫᱚᱨᱠᱟᱨ᱾ ᱟᱡ ᱫᱚ ᱟᱸᱡᱚᱢᱟᱭ ᱥᱮ ᱵᱟᱝᱟ, ᱢᱟᱱᱟ ᱢᱟ ᱢᱟᱱᱟᱭ ᱜᱮᱭᱟ ᱥᱮ᱾ तुम कहाँ से हो? वरुण राव, मैं ओडिशा से हूँ भैया। ST brother, Delhi ᱟᱹᱛᱩ ᱫᱚ ᱚᱠᱟᱨᱮ? ᱟᱹᱛᱩ ᱛᱟᱵᱚᱱ ᱫᱚ ᱳᱰᱤᱥᱟ, ᱢᱚᱭᱩᱨᱵᱷᱚᱸᱡᱽ, ᱵᱟᱨᱤᱯᱚᱫᱟ ᱠᱷᱚᱱᱟᱜ ᱥᱩᱨ ᱜᱮᱭᱟ᱾ ᱩᱨᱢᱤᱞᱟ ᱢᱩᱨᱢᱩ ᱫᱤᱫᱤ, ᱞᱟᱵᱷ ᱭᱩ, ᱞᱟᱵᱷ ᱭᱩ ᱴᱩ ᱵᱤᱴᱤ᱾ ᱛᱟᱨᱯᱚᱨᱮ ᱞᱤᱞᱢᱚᱱᱤ ᱢᱩᱨᱢᱩ, ᱦᱟᱭ, ᱦᱮᱞᱳ, ᱡᱚᱦᱟᱨ ᱵᱤᱴᱤ, ᱣᱮᱞᱠᱚᱢ᱾ ᱨᱚᱱᱤ, ᱫᱟᱹᱭ ᱦᱚᱯᱚᱱ ᱪᱷᱩᱣᱟ ᱫᱚ ᱪᱮᱫ ᱞᱮᱠᱟᱭ ᱨᱩᱣᱟᱹᱜ ᱠᱟᱱᱟ? ᱵᱮᱴᱟ, ᱨᱩᱣᱟᱹ ᱫᱚ ᱢᱟᱱᱮ ᱪᱮᱫ ᱞᱮᱠᱟ, ᱴᱷᱟᱱᱰᱟ ᱠᱷᱟᱹᱥᱤ ᱜᱮ ᱧᱟᱢ ᱞᱮᱫᱮ ᱛᱟᱦᱮᱸᱫ, ᱠᱤᱱᱛᱩ ᱠᱚᱯᱷᱚ ᱛᱟᱭ ᱯᱩᱨᱟᱹ ᱵᱟᱹᱭᱥᱟᱹᱣ ᱠᱟᱱᱟ ᱥᱮ, ᱟᱫᱚ ᱠᱷᱩᱜ ᱠᱟᱱᱟᱭ, ᱢᱟᱱᱮ ᱟᱹᱰᱤ ᱠᱚᱥᱴᱚ ᱧᱟᱢᱮᱫᱼᱟᱭ, ᱦᱟᱹᱥᱩ ᱩᱛᱟᱹᱨ ᱠᱟᱱᱟ ᱯᱟᱞᱮᱱ ᱠᱚᱲᱟᱢ ᱠᱚ ᱟᱡᱟᱜ ᱠᱷᱩᱜ ᱧᱮᱞ ᱛᱮᱜᱮ ᱚᱱᱠᱟ ᱵᱩᱡᱷᱟᱹᱜᱼᱟ᱾ ᱨᱩᱣᱟᱹ ᱠᱚᱫᱚ ᱪᱟᱵᱟ ᱟᱠᱟᱱ ᱛᱟᱭᱟ, ᱠᱤᱱᱛᱩ ᱠᱷᱩᱜ ᱵᱟᱭ ᱪᱟᱵᱟᱜ ᱠᱟᱱ ᱛᱟᱭᱟ᱾ ᱟᱨ ᱡᱤᱭᱟᱹ ᱡᱷᱟᱨᱱᱟ ᱱᱤᱦᱟᱹᱛᱤ ᱜᱮ, ᱦᱳᱭ ᱵᱤᱴᱤ᱾ ᱪᱚᱱᱫᱚᱱ ᱵᱟᱹᱵᱩ, ᱟᱢ ᱫᱚ ᱚᱠᱟ ᱨᱮᱱ ᱥᱟᱸᱜᱟᱛ? ᱤᱧ ᱫᱚ ᱟᱵᱚ ᱫᱤᱥᱚᱢ ᱨᱮᱱ ᱜᱮ᱾ ᱟᱫᱚ ᱥᱟᱸᱜᱟᱛ ᱢᱮᱱᱠᱷᱟᱱ ᱫᱚ, ᱥᱟᱸᱜᱟᱛ ᱫᱚ ᱚᱱᱠᱟ ᱜᱮᱠᱚ ᱨᱚᱲ ᱨᱩᱣᱟᱹᱲᱟᱠᱚ᱾ ᱟᱨ ᱢᱮᱥᱴᱤᱰᱤᱞ ᱧᱩ ᱦᱚᱲ ᱫᱚ ᱫᱟᱹᱭ ᱵᱟᱠᱚ ᱵᱟᱹᱜᱤ ᱠᱮᱭᱟ ᱞᱚᱜᱚᱱ ᱫᱚ᱾ ᱟᱞᱮ ᱦᱚᱸ ᱦᱟᱥᱵᱮᱱᱰ ᱧᱩᱭ ᱜᱮᱭᱟᱭ᱾ ᱦᱳᱭ ᱵᱤᱴᱤ, ᱛᱚ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱧᱩᱭᱮᱫᱼᱟᱭ ᱢᱟᱱᱮ ᱫᱚ ᱱᱤᱡᱮᱨ ᱢᱟᱭᱤᱱᱰ ᱥᱮᱴ ᱠᱟᱹᱡ ᱴᱷᱤᱠ ᱫᱚᱦᱚ ᱫᱚᱨᱠᱟᱨ ᱠᱟᱱᱟ᱾ ᱩᱱᱤ ᱧᱩᱭᱮᱫᱼᱟᱭ ᱴᱷᱤᱠ ᱜᱮᱭᱟ, ᱩᱱᱤ ᱢᱟ ᱵᱟᱢ ᱵᱚᱫᱚᱞ ᱫᱟᱲᱮᱭᱟᱭᱟ᱾ ᱱᱤᱡᱮᱨ ᱜᱤᱫᱽᱨᱟᱹ ᱯᱤᱫᱽᱨᱟᱹ ᱡᱮᱢᱚᱱ ᱟᱞᱚ ᱠᱚ ᱦᱟᱞᱮ ᱰᱟᱞᱮ ᱢᱟ, ᱚᱱᱟᱜᱮ ᱪᱮᱥᱴᱟ ᱦᱩᱭᱩᱜᱼᱟ᱾ ᱨᱟᱡᱩ ᱦᱟᱸᱥᱫᱟ, ᱦᱟᱭ, ᱦᱮᱞᱳ, ᱡᱚᱦᱟᱨ ᱜᱮ ᱵᱮᱴᱟ, ᱡᱚᱦᱟᱨ ᱜᱮ, ᱥᱟᱹᱜᱩᱱ ᱫᱟᱨᱟᱢ᱾ ᱟᱢᱟᱜ ᱠᱩᱠᱢᱩ ᱫᱚ ᱪᱮᱫ ᱵᱤᱞᱤ? ᱤᱧᱟᱹᱜ ᱠᱩᱠᱢᱩ ᱫᱚ ᱦᱩᱭᱩᱜ ᱠᱟᱱᱟ ᱴᱤᱪᱟᱨ ᱵᱮᱱᱟᱜ ᱨᱮᱱᱟᱜ᱾ ᱛᱟᱨᱯᱚᱨᱮ ᱚᱵᱚᱥᱛᱷᱟ ᱵᱟᱹᱵᱩ ᱪᱤᱞᱤ, ᱡᱚᱦᱟᱨ ᱜᱮ, ᱡᱚᱦᱟᱨ ᱜᱮ ᱵᱮᱴᱟ᱾ ST brother, support ᱫᱚ, ᱥᱯᱳᱨᱴ ᱫᱚ ᱟᱯᱮ ᱥᱮᱫ ᱨᱮᱫᱚ? ᱥᱯᱳᱨᱴ ᱠᱚᱫᱚ ᱦᱩᱭᱩᱜ ᱠᱟᱱ ᱜᱮᱭᱟ ᱵᱮᱴᱟ᱾ ᱡᱚᱭᱫᱷᱚᱱ, ᱟᱹᱰᱤ ᱢᱚᱡᱽ ᱦᱩᱫᱤᱥ ᱛᱟᱢ᱾ ᱡᱟᱦᱟᱸ ᱛᱤᱥᱚᱜ ᱥᱤᱪᱩᱭᱮᱥᱚᱱ ᱞᱟᱭᱤᱯᱷ ᱨᱮ ᱠᱨᱤᱭᱮᱴᱚᱜᱼᱟ ᱥᱮ ᱡᱟᱦᱟᱸᱭ ᱦᱚᱲᱟᱜ ᱜᱮ, ᱡᱟᱦᱟᱸᱭᱟᱜ ᱵᱩᱫᱷᱤ ᱦᱩᱫᱤᱥ ᱠᱚᱢ ᱛᱟᱦᱮᱱ ᱨᱮᱦᱚᱸ, ᱢᱤᱫ ᱡᱚᱠᱷᱟ ᱡᱩᱫᱤ ᱚᱱᱠᱟᱱ ᱥᱤᱪᱩᱭᱮᱥᱚᱱ ᱨᱮᱢ ᱵᱚᱞᱚᱭᱮᱱᱟ, ᱛᱚ ᱵᱟᱹᱭ ᱵᱟᱹᱭ ᱛᱮ ᱟᱢ ᱟᱢ ᱛᱮᱜᱮ ᱵᱩᱫᱷᱤ ᱦᱩᱫᱤᱥ ᱦᱚᱸ ᱦᱮᱡ ᱟᱢ ᱜᱮᱭᱟ᱾ ᱚᱠᱚᱭ ᱦᱚᱸ ᱛᱤᱥ ᱨᱮᱦᱚᱸ ᱢᱟᱲᱟᱝ ᱠᱷᱚᱱᱟᱜ ᱫᱚ ᱜᱮᱭᱟᱱ ᱫᱚ ᱵᱟᱵᱚ ᱟᱨᱡᱟᱣ ᱠᱟᱜᱼᱟ᱾ ᱡᱚᱠᱷᱚᱱ ᱟᱵᱚᱣᱟᱜ ᱞᱟᱭᱤᱯᱷ ᱨᱮ ᱚᱱᱠᱟᱱ ᱚᱱᱠᱟᱱ ᱥᱤᱪᱩᱭᱮᱥᱚᱱ ᱠᱚ ᱠᱨᱤᱭᱮᱴ ᱤᱫᱤᱜᱼᱟ, ᱟᱵᱚ ᱟᱵᱚ ᱛᱮᱜᱮ ᱵᱚᱱ ᱟᱹᱠᱤᱞ ᱜᱮᱭᱟᱱ ᱵᱚᱱ ᱧᱟᱢ ᱤᱫᱤᱭᱟ᱾ ᱞᱤᱞᱢᱚᱱᱤ ᱢᱩᱨᱢᱩ, ᱚᱠᱟᱨᱮ ᱟᱹᱛᱩ ᱫᱚ ᱵᱤᱴᱤ ᱟᱭᱳ? ᱟᱹᱛᱩ ᱛᱟᱵᱚᱱ ᱫᱚ ᱟᱵᱚᱣᱟᱜ ᱫᱚ ᱠᱩᱪᱤ ᱟᱨ ᱛᱩᱭᱩ ᱜᱷᱩᱴᱩ᱾ ᱢᱟᱸᱜᱟᱛ ᱥᱚᱨᱮᱱ, ᱢᱟᱸᱜᱟᱛ ᱵᱟᱹᱵᱩ, ᱡᱚᱦᱟᱨ ᱜᱮ ᱵᱮᱴᱟ᱾ वरुण, आपका खाना हो गया? नहीं, अभी तक तो नहीं, अभी हॉस्पिटल में हैं हम लोग। बच्ची को बुखार आई है तो उसको लेकर आए हैं। राजू हांसदा, आप कहाँ से हो दीदी? मैं उड़ीसा से हूँ। ᱡᱤᱭᱟᱹᱲ ᱡᱷᱟᱨᱱᱟ, ᱡᱟᱹᱨᱩᱲ ᱥᱟᱠᱥᱮᱥ ᱦᱤᱡᱩᱜ ᱠᱟᱱᱟ ᱦᱤᱞᱤ᱾ ᱧᱮᱞ ᱦᱩᱭᱩᱜᱼᱟ ᱵᱤᱴᱤ, ᱥᱟᱠᱥᱮᱥ ᱛᱤᱱᱟᱹᱜ ᱦᱤᱡᱩᱜ ᱠᱟᱱᱟ ᱥᱮ ᱵᱟᱝᱟ, ᱚᱱᱟ ᱢᱟ ᱢᱟᱨᱟᱝ ᱠᱟᱛᱷᱟ ᱢᱟ ᱵᱟᱝᱟ, ᱠᱚᱢ ᱥᱮ ᱠᱚᱢ ᱠᱚᱱᱯᱷᱤᱰᱮᱱᱥ ᱞᱮᱵᱮᱞ ᱨᱮᱦᱚᱸ ᱴᱷᱤᱠ ᱴᱷᱟᱠ ᱫᱚᱦᱚ ᱫᱚᱨᱠᱟᱨ᱾ ᱤᱧᱟᱹᱜ ᱟᱥᱤᱨᱵᱟᱫᱽ ᱢᱮᱱᱟᱜᱼᱟ᱾ ᱟᱪᱪᱷᱟ, ᱴᱷᱤᱠ ᱜᱮᱭᱟ, ᱟᱢᱟᱜ ᱟᱥᱤᱨᱵᱟᱫᱽ ᱢᱮᱱᱟᱜ ᱠᱷᱟᱱ ᱫᱚ ᱱᱟᱜ ᱦᱩᱭᱩᱜ ᱜᱮᱭᱟ᱾ ᱡᱚᱭᱫᱷᱚᱱ ᱦᱮᱢᱵᱨᱚᱢ, ᱦᱤᱞᱤ ᱫᱟᱹᱭ, ᱟᱢᱟᱜ ᱮᱡᱩᱠᱮᱥᱚᱱ ᱫᱚ ᱛᱤᱱᱟᱹᱜ? ᱤᱧᱟᱹᱜ ᱮᱡᱩᱠᱮᱥᱚᱱ ᱫᱚ ᱵᱮᱴᱟ ᱟᱱᱰᱟᱨ ᱜᱨᱮᱡᱩᱭᱮᱴ ᱜᱮ ᱱᱟᱦᱟᱜ, ᱢᱟᱱᱮ ᱱᱤᱛᱚᱜ ᱦᱚᱸ ᱜᱨᱮᱡᱩᱭᱮᱥᱚᱱ ᱟᱹᱣᱨᱤᱧ ᱠᱚᱢᱯᱞᱤᱴᱟ, ᱜᱨᱮᱡᱩᱭᱮᱥᱚᱱ ᱠᱚᱨᱟᱣᱮᱫ ᱜᱮ ᱛᱟᱵᱚᱱᱟᱹᱧ᱾ ᱤᱱᱟᱹ ᱞᱟᱦᱟᱨᱮ ᱤᱱᱴᱚᱨ ᱯᱚᱨᱮ ᱫᱚ DLD course, ᱢᱟᱱᱮ ᱡᱟᱦᱟᱸ CT course ᱵᱚᱱ ᱢᱮᱛᱟᱜᱼᱟ, ᱚᱱᱟᱧ ᱠᱚᱨᱟᱣ ᱠᱟᱜᱼᱟ᱾ ᱛᱚ ᱵᱚᱨᱛᱚᱢᱟᱱ ᱫᱚ ᱚᱲᱟᱜ ᱨᱮᱜᱮ ᱱᱟᱦᱟᱜ ᱢᱤᱱᱟᱹᱧᱟ᱾ ᱟᱨ ᱢᱟᱱᱮ ᱪᱮᱫ ᱠᱚ ᱢᱮᱛᱟᱜᱼᱟ, ᱜᱨᱮᱡᱩᱭᱮᱥᱚᱱᱤᱧ ᱠᱚᱨᱟᱣᱮᱫ ᱛᱟᱵᱚᱱᱟ᱾ ᱟᱨ ᱜᱨᱮᱡᱩᱭᱮᱥᱚᱱ ᱦᱚᱸ ᱵᱟᱨ ᱯᱮ ᱡᱮᱠᱷᱟ ᱵᱟᱹᱜᱤ ᱦᱩᱭ ᱠᱟᱱᱟ, ᱪᱮᱫᱟᱜ ᱥᱮ ᱩᱱᱟᱹᱜ ᱫᱤᱱ ᱵᱟᱵᱟ ᱛᱟᱠᱚ ᱚᱲᱟᱜ ᱨᱮ ᱱᱟᱦᱟᱜ ᱯᱷᱟᱭᱱᱮᱱᱥᱤᱭᱟᱞ ᱠᱚᱱᱰᱤᱥᱚᱱ ᱩᱱᱟᱹᱜ ᱵᱮᱥ ᱵᱟᱭ ᱛᱟᱦᱮᱸ ᱠᱟᱱᱟ, ᱟᱨ ᱵᱚᱭᱦᱟ ᱦᱚᱸᱵᱚᱱ ᱥᱟᱸᱜᱮ ᱜᱮᱭᱟ, ᱛᱚ ᱡᱚᱛᱚ ᱦᱚᱲ ᱜᱮ ᱯᱟᱲᱦᱟᱣ ᱦᱩᱭᱩᱜᱼᱟ᱾ ᱛᱚ ᱢᱚᱱᱮ ᱦᱩᱭᱱᱟ, ᱪᱚᱞᱚ, ᱟᱠᱚ ᱩᱱᱟᱹᱜ ᱜᱟᱱ ᱵᱟᱵᱟ ᱵᱟᱭ ᱦᱮᱱᱰᱮᱞ ᱫᱟᱲᱮᱭᱟᱜᱼᱟ, ᱤᱱᱟᱹ ᱠᱷᱟᱱ ᱵᱟᱹᱜᱤ ᱦᱩᱭᱩᱜᱼᱟ᱾ ᱡᱟᱦᱟᱸᱭ ᱜᱮ ᱢᱤᱫ ᱦᱚᱲ ᱜᱟᱱ ᱱᱟᱜ ᱠᱷᱚᱨᱪᱚ ᱠᱚᱢ ᱞᱮᱱᱠᱷᱟᱱ ᱫᱚ ᱯᱟᱞᱮᱱ ᱟᱨ ᱢᱤᱫ ᱦᱚᱲ ᱵᱮᱥ ᱮᱡᱩᱠᱮᱥᱚᱱ ᱧᱟᱢᱟᱭ᱾ ᱛᱚ ᱚᱱᱟ ᱦᱤᱥᱟᱹᱵ ᱛᱮ ᱵᱟᱹᱜᱤ ᱦᱩᱭ ᱞᱮᱱ ᱛᱟᱦᱮᱸᱫ᱾ ᱟᱫᱚ ᱡᱟᱶᱟᱭ ᱯᱚᱨᱮ ᱟᱨᱦᱚᱸ ᱧᱮᱞ ᱵᱟᱲᱟ ᱦᱩᱭᱱᱟ ᱥᱤᱪᱩᱭᱮᱥᱚᱱ ᱠᱚ, ᱠᱤ ᱢᱟᱲᱟᱝ ᱛᱮ ᱯᱷᱤᱭᱩᱪᱟᱨ ᱪᱮᱫ ᱞᱮᱠᱟ ᱦᱩᱭᱩᱜ ᱛᱟᱵᱚᱱᱟ᱾ ᱢᱤᱫᱴᱟᱝ ᱡᱟᱭᱜᱟ ᱨᱮᱢ ᱛᱟᱦᱮᱸ ᱞᱮᱱᱠᱷᱟᱱ ᱚᱴᱳᱢᱮᱴᱤᱠᱟᱞᱤ ᱯᱷᱤᱭᱩᱪᱟᱨ ᱨᱮᱱᱟᱜ ᱧᱮᱞ ᱧᱟᱢᱟᱢ, ᱢᱟᱱᱮ ᱵᱷᱤᱡᱩᱣᱟᱞ ᱠᱚ ᱪᱮᱫ ᱞᱮᱠᱟ ᱦᱩᱭᱩᱜᱼᱟ ᱱᱟᱦᱟᱜ᱾ ᱚᱱᱟ ᱪᱤᱠᱟᱹ ᱟᱫᱚ ᱥᱟᱹᱜᱤ ᱜᱨᱮᱡᱩᱭᱮᱥᱚᱱ ᱵᱚᱱ ᱠᱚᱨᱟᱣᱟ᱾ ᱫᱟᱫᱟ ᱦᱟᱜ ᱧᱩᱛᱩᱢ ᱫᱚ ᱪᱮᱫ? ᱫᱟᱫᱟ ᱦᱟᱜ ᱫᱚ SUNIL ᱦᱟᱞᱟ᱾ ᱟᱨ ᱨᱟᱡᱤ ᱦᱟᱸᱥᱫᱟ, ᱠᱭᱟ ᱦᱩ ᱦᱮ? ᱪᱮᱫ ᱵᱤᱱ ᱚᱞ ᱠᱮᱜᱼᱟ ᱵᱮᱴᱟ ᱢᱤᱥᱴᱤ? ᱤᱧ ᱦᱚᱸ ᱴᱤᱪᱟᱨ ᱮᱢ ᱢᱮᱱᱟᱜ ᱦᱩᱣᱟ ᱫᱟᱹᱭ, 2025 ᱨᱮ CT exam ᱮᱢ ᱥᱟᱱᱟᱧ ᱠᱟᱱᱟ ᱟᱨ ᱯᱞᱟᱥ 2 ᱨᱮᱦᱚᱸ ᱵᱮᱥ ᱯᱟᱨᱥᱮᱱᱴᱮᱡᱽ ᱜᱮ ᱢᱮᱱᱟᱜᱼᱟ᱾ ᱵᱤᱴᱤ, ᱢᱤᱫᱴᱟᱝ ᱠᱟᱛᱷᱟᱧ ᱢᱮᱛᱟᱢᱟ, CT ᱵᱚᱫᱚᱞ ᱛᱮ ᱟᱢ B.Ed ᱠᱚᱨᱟᱣ ᱢᱮ᱾ ᱤᱱᱟᱹ ᱠᱷᱟᱱ ᱫᱚ ᱴᱷᱤᱠ ᱴᱷᱟᱠ ᱢᱟᱱᱮ ᱤᱭᱟᱹᱜᱼᱟ, ᱢᱟᱱᱮ CT ᱨᱮ ᱱᱤᱭᱟᱹ ᱡᱚᱠᱷᱟ ᱜᱮ ᱱᱟᱜ ᱞᱟᱥᱴ ᱠᱳᱨᱥ ᱠᱟᱱᱟ᱾ ᱛᱚ ᱱᱤᱭᱟᱹ ᱯᱚᱨᱮ CT ᱵᱚᱱᱫ ᱞᱟᱹᱜᱤᱫ ᱮ, ᱚᱱᱟ ᱦᱤᱥᱟᱹᱵ ᱛᱮ B.Ed ᱥᱮᱱ ᱜᱮ ᱴᱨᱟᱭ ᱢᱮ᱾ ᱪᱚᱱᱫᱚᱱ ᱢᱩᱨᱢᱩ, ᱦᱟᱭ ᱫᱤᱫᱤ᱾ ᱦᱮᱞᱳ ᱵᱮᱴᱟ᱾ ᱡᱤᱭᱟᱹᱲ ᱡᱷᱚᱨᱱᱟ, ᱟᱢ ᱢᱟ ᱟᱢᱟᱜ ᱫᱤᱞ ᱫᱚ ᱥᱟᱯ ᱜᱮ ᱛᱟᱢᱟ ᱦᱤᱞᱤ, ᱟᱨ ᱠᱩᱠᱢᱩ ᱦᱚᱸ ᱫᱤᱞ ᱛᱮᱜᱮᱢ ᱧᱮᱞ ᱮᱫᱟ, ᱚᱱᱟᱛᱮ ᱟᱢᱟᱜ ᱠᱩᱠᱢᱩ ᱱᱤᱦᱟᱹᱛᱤ ᱯᱩᱨᱟᱹᱜᱼᱟ᱾ ᱦᱳᱭ ᱵᱤᱴᱤ, ᱡᱩᱫᱤ ᱟᱵᱚᱣᱟᱜ ᱠᱩᱠᱢᱩ ᱵᱟᱵᱚ ᱯᱩᱨᱟᱹᱣ ᱫᱟᱲᱮᱭᱟᱜᱼᱟ ᱥᱮ, ᱡᱟᱦᱟᱸ ᱛᱤᱥᱚᱜ ᱵᱤᱴᱤ ᱛᱟᱠᱚ ᱦᱚᱸ ᱚᱱᱠᱟ ᱵᱟᱵᱚ ᱢᱮᱱ ᱫᱟᱲᱮᱭᱟᱠᱚᱣᱟ ᱠᱤ ᱠᱩᱠᱢᱩ ᱯᱩᱨᱟᱹᱣ ᱨᱮᱱᱟᱜ ᱠᱮᱴᱮᱡ ᱤᱭᱟᱹ ᱵᱟᱵᱚ ᱮᱢ ᱫᱟᱲᱮᱭᱟᱠᱚᱣᱟ᱾ ᱟᱫᱚ ᱡᱩᱫᱤ ᱟᱵᱚ ᱦᱚᱸᱵᱚᱱ ᱠᱮᱴᱮᱡᱚᱜᱼᱟ, ᱡᱟᱦᱟᱸ ᱛᱤᱥᱚᱜ ᱟᱵᱚᱨᱮᱱ ᱜᱤᱫᱽᱨᱟᱹ ᱦᱚᱸ ᱟᱵᱚᱜᱮ ᱤᱱᱥᱯᱤᱨᱮᱥᱚᱱ ᱢᱟᱱᱟᱣ ᱛᱮ ᱟᱵᱚ ᱞᱮᱠᱟ ᱜᱮ ᱠᱮᱴᱮᱡᱚᱜᱼᱟ ᱠᱚ, ᱟᱨ ᱵᱟᱝᱠᱷᱟᱱ ᱫᱚ ᱟᱵᱚ ᱞᱮᱠᱟ ᱜᱮᱠᱚ ᱦᱟᱞᱮ ᱰᱟᱞᱮᱜᱼᱟ᱾ ᱠᱤᱱᱛᱩ ᱯᱚᱨᱤᱥᱨᱚᱢ ᱢᱮ ᱦᱤᱞᱤ᱾ ᱦᱳᱭ ᱵᱤᱴᱤ, ᱪᱷᱩᱴᱟᱹᱣ ᱢᱟ ᱢᱤᱱᱟᱹᱧ ᱜᱮ ᱛᱟᱵᱚᱱᱟ, ᱡᱟᱦᱟᱸ ᱛᱤᱱᱟᱹᱜ ᱤᱧᱟᱹᱜ ᱤᱭᱟᱹᱛᱮ ᱜᱟᱱᱚᱜ ᱠᱟᱱᱟ, ᱥᱚᱢᱚᱭᱤᱧ ᱩᱰᱩᱠ ᱫᱟᱲᱮᱭᱟᱜ ᱠᱟᱱᱟ, ᱤᱱᱟᱹ ᱦᱤᱥᱟᱹᱵ ᱛᱮᱫᱚᱧ ᱪᱷᱩᱴᱟᱹᱜ ᱠᱟᱱ ᱜᱮ ᱛᱟᱵᱚᱱᱟ᱾ ᱛᱟᱨᱯᱚᱨᱮ ᱧᱮᱞ ᱦᱩᱭᱩᱜᱼᱟ᱾ ᱛᱟᱨᱯᱚᱨᱮ ᱱᱚᱜᱼᱚᱭ ᱨᱚᱱᱤ ᱫᱤᱫᱤ, ᱚᱲᱟᱜ ᱠᱚᱨᱮ ᱫᱚ ᱪᱮᱫ ᱞᱮᱠᱟ ᱢᱮᱱᱟᱜ ᱯᱮᱭᱟ? ᱵᱮᱥ ᱜᱮ ᱢᱮᱱᱟᱜ ᱞᱮᱭᱟ᱾ ᱛᱟᱨᱟᱥ, ᱚᱠᱟ ᱟᱹᱛᱩ ᱨᱤᱱᱤᱡ ᱠᱟᱱᱟᱢ ᱦᱤᱞᱤ? ᱟᱵᱚ ᱫᱚ ᱳᱰᱤᱥᱟ ᱢᱚᱭᱩᱨᱵᱷᱚᱸᱡᱽ, ᱛᱩᱭᱩ ᱜᱷᱩᱴᱩ ᱠᱚ ᱢᱮᱛᱟᱜᱼᱟ ᱚᱱᱟ ᱠᱚ ᱧᱩᱛᱩᱢ ᱫᱚ᱾ ᱟᱨ ᱱᱚᱣᱟ ᱫᱚ ᱦᱩᱭᱩᱜ ᱠᱟᱱᱟ ᱮᱯᱷ.ᱮᱢ. ᱢᱟᱱᱰᱤ᱾ ᱦᱤᱞᱤ ᱵᱤᱴᱤ ᱫᱚ ᱱᱩᱭ ᱫᱚ ᱵᱮᱴᱟ᱾ ᱟᱢ ᱢᱟ ᱵᱟᱢ ᱦᱮᱡ ᱞᱮᱱᱟ, ᱫᱟᱫᱟ ᱦᱚᱸ ᱵᱟᱭ ᱦᱮᱡ ᱞᱮᱱᱟ᱾ ᱫᱟᱫᱟ ᱢᱟ ᱟᱯᱮ ᱚᱱᱛᱮ ᱨᱮ ᱧᱮᱞᱮ ᱢᱮ, ᱵᱩᱞ ᱠᱟᱱᱟᱭ ᱪᱮ ᱪᱤᱠᱟᱹ ᱠᱟᱱᱟᱭ, ᱦᱮᱸ ᱥᱮ? ᱡᱚᱭᱫᱷᱚᱱ, ᱟᱢᱟᱜ ᱥᱚᱸᱜᱮ ᱜᱟᱞᱢᱟᱨᱟᱣ ᱠᱟᱛᱮ ᱟᱹᱰᱤ ᱢᱚᱡᱽ, ᱟᱢ ᱥᱚᱸᱜᱮ ᱜᱟᱞᱢᱟᱨᱟᱣ ᱠᱟᱛᱮ ᱟᱹᱰᱤ ᱢᱚᱡᱽ ᱵᱩᱡᱷᱟᱹᱣ ᱮᱱᱟ ᱦᱤᱞᱤ, ᱟᱹᱰᱤ ᱱᱚᱞᱮᱡᱽ ᱢᱮᱱᱟᱜ ᱛᱟᱢᱟ᱾ ᱱᱚᱞᱮᱡᱽ ᱠᱟᱛᱷᱟ ᱫᱚ ᱵᱟᱝᱟ ᱵᱮᱴᱟ, ᱢᱤᱢᱤᱫ ᱡᱚᱠᱷᱟ ᱚᱱᱠᱟᱱ ᱥᱤᱪᱩᱭᱮᱥᱚᱱ ᱠᱨᱤᱭᱮᱴ ᱞᱮᱱᱠᱷᱟᱱ ᱞᱟᱭᱤᱯᱷ ᱨᱮ ᱚᱠᱚᱭᱟᱜ, ᱚᱱᱮᱧ ᱞᱟᱹᱭ ᱠᱮᱫ ᱯᱨᱟᱭ, ᱡᱩᱫᱤ ᱥᱤᱪᱩᱭᱮᱥᱚᱱ ᱵᱟᱠᱚ ᱞᱟᱹᱭᱟ ᱥᱮ, ᱛᱤᱱ ᱥᱚᱢᱚᱭ ᱟᱢᱟᱜ ᱫᱟᱹᱵᱤ ᱨᱮ ᱵᱷᱟᱹᱨᱤ ᱧᱩᱨᱩᱜᱼᱟ, ᱩᱱᱟᱹᱜ ᱥᱚᱢᱚᱭ ᱫᱚ ᱜᱚᱜ ᱛᱮᱜᱮ ᱯᱟᱲᱟᱣ ᱟᱢᱟ᱾ ᱰᱤᱞᱢᱚᱱᱤ ᱢᱩᱨᱢᱩ, ᱤᱧ ᱦᱚᱸ ᱟᱥᱤᱨᱵᱟᱫᱽ ᱮᱢᱟᱵᱤᱱ ᱠᱟᱹᱱᱟᱹᱧ᱾ ᱟᱪᱪᱷᱟ, ᱟᱭᱢᱟ ᱥᱟᱨᱦᱟᱣ ᱱᱩᱱᱟᱹᱜ ᱦᱚᱲᱟᱜ ᱟᱥᱤᱨᱵᱟᱫᱽ ᱤᱧ ᱪᱮᱛᱟᱱ ᱨᱮ ᱢᱮᱱᱟᱜ ᱞᱟᱹᱜᱤᱫ, ᱵᱤᱴᱤ ᱪᱮᱛᱟᱱ ᱨᱮ, ᱤᱧ ᱪᱮᱛᱟᱱ ᱨᱮ ᱪᱮᱫ, ᱵᱤᱴᱤ ᱪᱮᱛᱟᱱ ᱨᱮ ᱫᱚᱦᱚᱭ ᱯᱮ, ᱡᱮᱢᱚᱱ ᱡᱟᱦᱟᱸ ᱛᱤᱥᱚᱜ ᱢᱟᱱᱮ ᱚᱞᱚᱜ ᱯᱟᱲᱦᱟᱣ ᱡᱟᱦᱟᱱᱟᱜ ᱠᱚᱨᱮ ᱮᱴᱠᱮᱴᱚᱬᱮ ᱟᱞᱚ ᱦᱩᱭᱩᱜ ᱛᱟᱭ ᱢᱟ, ᱟᱹᱰᱤ ᱵᱮᱥ ᱛᱮᱜᱮ ᱟᱡᱟᱜ ᱞᱟᱭᱤᱯᱷ ᱠᱷᱟᱸᱰᱟᱜ ᱛᱟᱭ ᱢᱟ᱾ ᱢᱤᱥᱴᱟᱨ ᱰᱮ ᱞᱟᱭᱤᱯᱷ, +3 ᱵᱟᱹᱧ ᱠᱚᱨᱟᱣ ᱟᱠᱟᱫᱼᱟ ᱫᱟᱹᱭ, ᱵᱤ.ᱮᱰ ᱮᱰᱢᱤᱥᱚᱱ ᱵᱟᱭ ᱜᱟᱱᱚᱜᱼᱟ ᱪᱮ? ᱚ ᱦᱚᱸ ᱵᱤᱴᱤ, +3 ᱢᱟ ᱚᱱᱟ ᱢᱟ ᱫᱚᱨᱠᱟᱨ ᱜᱮᱭᱟ᱾ ᱚᱱᱟ ᱪᱤᱠᱟᱹ ᱜᱮ ᱤᱧ ᱦᱚᱸ +3ᱧ ᱠᱚᱨᱟᱣᱮᱫᱼᱟ, ᱪᱮᱫᱟᱜ ᱥᱮ ᱡᱩᱫᱤ ᱱᱚᱣᱟ ᱥᱤᱴᱤ ᱠᱚᱨᱟᱣ ᱟᱛᱮ ᱡᱟᱦᱟᱱᱟᱜ ᱨᱮ ᱵᱟᱹᱧ ᱮᱱᱜᱮᱡᱽ ᱫᱟᱲᱮᱭᱟᱜ ᱠᱟᱱ ᱠᱷᱟᱱ, +3 ᱟᱛᱮ ᱯᱤᱡᱤ ᱛᱟᱹᱱᱤᱡ ᱨᱮᱦᱚᱸᱧ ᱠᱚᱨᱟᱣᱟ, ᱟᱨ ᱵᱟᱝᱠᱷᱟᱱ ᱵᱤ.ᱮᱰ ᱤᱧ ᱠᱚᱨᱟᱣᱟ, ᱚᱱᱟᱧ ᱵᱷᱟᱹᱵᱤ ᱠᱟᱜᱼᱟ᱾ ᱚᱱᱟ ᱪᱤᱠᱟᱹ ᱡᱮᱦᱮᱛᱩ ᱴᱤᱪᱟᱨ ᱞᱟᱭᱤᱱ ᱯᱷᱳᱠᱟᱥ ᱠᱟᱹᱧ, ᱱᱚᱣᱟ ᱪᱤᱠᱟᱹ ᱜᱮ ᱚᱲᱟᱜ ᱦᱚᱸ ᱧᱮᱞ ᱦᱩᱭ ᱫᱟᱲᱮᱭᱟᱜᱼᱟ, ᱟᱨ ᱡᱚᱛᱚ ᱞᱮᱠᱟᱱᱟᱜ ᱢᱮᱱᱮᱡᱽ ᱜᱟᱱᱚᱜᱼᱟ, ᱚᱲᱟᱜ ᱠᱚᱨᱮᱱᱟᱜ ᱦᱚᱸ ᱟᱨ ᱟᱢᱟᱜ ᱯᱨᱚᱯᱷᱮᱥᱚᱱᱟᱞ ᱞᱟᱭᱤᱯᱷ ᱦᱚᱸ᱾ ᱛᱟᱨᱟᱥ ᱢᱤᱰᱤᱭᱟ ᱡᱷᱟᱲᱠᱷᱚᱸᱰ, ᱟᱹᱰᱤ ᱱᱟᱯᱟᱭ ᱜᱮ ᱮᱱᱠᱷᱟᱱ ᱞᱟᱹᱭ ᱠᱟᱛᱮᱫ᱾ ᱦᱳᱭ ᱵᱮᱴᱟ᱾ ᱨᱟᱡᱩ ᱦᱟᱸᱥᱫᱟ, आज का एक वीडियो सब्जेक्ट बोल दो। कौन सा सब्जेक्ट बोलेंगे? लॉन्ग वीडियो के लिए तो बहुत सारा सब्जेक्ट है, टॉपिक है, बहुत लोगों का कमेंट भी है, लेकिन टाइम मैनेज नहीं कर पा रहे हैं ना, इसलिए नहीं बना रहे हैं। देखते हैं, जब टाइम मिलेगा तो उन लोग, जितने लोगों ने कमेंट किए हैं, उनसे एक सिलेक्ट करके उसी टॉपिक में वीडियो बना लेंगे। ᱡᱤᱭᱟᱹᱲ ᱡᱷᱟᱨᱱᱟ, ᱠᱚᱭ ᱢᱟ ᱦᱤᱞᱤ, ᱠᱟᱹᱢᱤ ᱨᱮ ᱢᱤᱱᱟᱹᱧᱟ᱾ ᱳᱠᱮ ᱵᱤᱴᱤ, ᱠᱟᱹᱢᱤ ᱦᱚᱸ ᱧᱮᱞ ᱦᱩᱭᱩᱜ ᱜᱮᱭᱟ᱾ ᱟᱨ ᱤᱧᱟᱹᱜ ᱞᱟᱭᱤᱵᱷ ᱛᱮ ᱦᱮᱡ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱛᱚᱵᱮ ᱠᱟᱹᱢᱤ ᱛᱮᱜᱮ ᱨᱩᱣᱟᱹᱲ ᱛᱟᱵᱚᱱ ᱢᱮ, ᱪᱮᱫ ᱮᱢ ᱠᱟᱹᱢᱤ ᱠᱟᱱ ᱛᱟᱵᱚᱱᱟ, ᱠᱟᱹᱢᱤ ᱢᱮ᱾ ᱠᱚᱢ ᱤᱫᱤᱭᱮᱱᱟ ᱠᱚ ᱱᱟᱦᱟᱜ, ᱦᱚᱲ ᱫᱚ ᱠᱚᱢ ᱫᱚᱠᱚ ᱠᱚᱢ ᱜᱚᱫ ᱟᱠᱟᱱᱟ ᱠᱚ ᱱᱟᱦᱟᱜ᱾ ᱟᱹᱞᱤᱧᱟᱜ ᱦᱚᱸ ᱯᱟᱞᱮᱱ ᱥᱮᱴᱮᱨᱚᱜᱼᱟ ᱱᱤᱛᱚᱜ ᱫᱚ᱾ ᱧᱮᱞ ᱦᱩᱭᱩᱜᱼᱟ᱾ ᱨᱚᱱᱤ ᱫᱤᱫᱤ, ᱟᱢᱟᱜ ᱠᱩᱠᱢᱩ ᱯᱩᱨᱟᱹᱣ ᱠᱚᱜ ᱢᱟ᱾ ᱦᱳᱭ ᱵᱮᱴᱟ, ᱟᱯᱮ ᱠᱚᱣᱟᱜ ᱛᱷᱩᱢ ᱫᱟᱲᱮ ᱛᱮ ᱯᱩᱨᱟᱹᱣ ᱠᱚᱜ ᱢᱟ, ᱟᱨ ᱪᱟᱸᱫᱚ ᱵᱚᱸᱜᱟ ᱟᱥᱤᱨᱵᱟᱫᱽ ᱛᱮ, ᱟᱨ ᱠᱤᱪᱷᱤ ᱟᱵᱚᱣᱟᱜ ᱪᱷᱩᱴᱟᱹᱣ ᱠᱚ ᱢᱮᱥᱟ ᱛᱮ᱾ ᱛᱚ ᱞᱟᱹᱭᱟᱠᱚ ᱡᱟᱦᱟᱱᱟᱜ ᱠᱩᱠᱢᱩᱢ ᱧᱮᱞ ᱠᱷᱟᱱ ᱪᱷᱩᱴᱟᱹᱣ ᱞᱮᱱᱠᱷᱟᱱ ᱫᱚᱢ ᱯᱩᱨᱟᱹᱜ ᱜᱮᱭᱟ᱾ ᱧᱮᱞ ᱦᱩᱭᱩᱜᱼᱟ ᱪᱮᱫ ᱪᱤᱠᱟᱹᱜ ᱠᱟᱱ ᱛᱟᱵᱚᱱᱟ, ᱯᱩᱨᱟᱹᱜ ᱠᱟᱱ ᱛᱟᱵᱚᱱᱟ ᱥᱮ ᱵᱟᱭ ᱯᱩᱨᱟᱹᱜ ᱠᱟᱱ ᱛᱟᱵᱚᱱᱟ᱾ ᱟᱨ ᱟᱵᱚᱣᱟᱜ ᱯᱩᱨᱟᱹᱜ ᱠᱷᱟᱱ ᱫᱚ ᱟᱵᱚ ᱞᱮᱠᱟᱱ ᱡᱟᱦᱟᱸ ᱛᱤᱱᱟᱹᱜ ᱦᱟᱣᱩᱥ ᱣᱟᱭᱤᱯ ᱠᱚ ᱢᱮᱱᱟᱜ ᱠᱚᱣᱟ, ᱩᱱᱠᱩ ᱠᱚᱦᱚᱸ ᱯᱩᱨᱟᱹᱣ ᱨᱮᱱᱟᱜ ᱫᱤᱞ ᱫᱟᱲᱮ ᱠᱟᱹᱡ ᱰᱷᱮᱨᱚᱜ ᱛᱟᱠᱚᱣᱟ, ᱟᱠᱚ ᱦᱚᱸ ᱠᱩᱠᱢᱩ ᱧᱮᱞ ᱥᱟᱱᱟ ᱠᱚᱣᱟ᱾ ᱛᱚ ᱚᱱᱟ ᱦᱤᱥᱟᱹᱵ ᱛᱮ ᱪᱮᱱᱮᱞ ᱦᱚᱸ ᱥᱴᱟᱨᱴ ᱦᱩᱭ ᱠᱟᱱᱟ, ᱪᱮᱫᱟᱜ ᱥᱮ ᱟᱯᱱᱟᱨᱟᱜ ᱞᱟᱭᱤᱯᱷ ᱠᱚᱨᱮᱱᱟᱜ ᱟᱯ ᱴᱩ ᱰᱮᱴ ᱦᱚᱸᱠᱚ ᱧᱟᱢ ᱢᱟ᱾ ᱟᱨ ᱤᱧᱤᱧ ᱵᱷᱟᱹᱵᱤᱭᱟ ᱟᱹᱰᱤᱜᱟᱱ ᱦᱟᱣᱩᱥ ᱣᱟᱭᱤᱯᱟᱜ ᱞᱟᱭᱤᱯᱷ ᱯᱟᱞᱮᱱ ᱤᱧ ᱥᱟᱞᱟᱜ ᱥᱤᱢᱤᱞᱟᱨ ᱜᱮᱛᱟ ᱠᱚᱣᱟ᱾ ᱚᱲᱟᱜ ᱨᱮᱱᱟᱜ ᱡᱷᱚᱛᱚᱱᱟᱜ ᱢᱟᱱᱮ ᱠᱟᱹᱢᱤ ᱠᱟᱡᱽ ᱥᱟᱶᱛᱮ ᱚᱞᱚᱜ ᱯᱟᱲᱦᱟᱣ ᱥᱟᱱᱟᱭᱮᱫ ᱠᱚᱜᱮᱭᱟ᱾ ᱟᱨ ᱡᱩᱫᱤ ᱤᱧᱟᱹᱜ ᱥᱟᱠᱥᱮᱥ ᱦᱩᱭᱮᱱ ᱠᱷᱟᱱ ᱫᱚ ᱵᱷᱟᱹᱵᱤ ᱯᱮ ᱩᱱᱠᱩ ᱠᱚᱣᱟᱜ ᱦᱚᱸ ᱥᱟᱠᱥᱮᱥ ᱦᱩᱭᱱᱟ, ᱟᱨ ᱩᱱᱠᱩ ᱠᱚᱦᱚᱸ ᱪᱷᱩᱴᱟᱹᱣ ᱨᱮᱱᱟᱜ ᱫᱤᱞ ᱫᱟᱲᱮ ᱠᱚ ᱧᱟᱢᱟ ᱠᱚ, ᱢᱤᱫᱴᱟᱝ ᱢᱳᱴᱤᱵᱷᱮᱥᱚᱱ ᱠᱚ ᱧᱟᱢᱟ ᱠᱚ, ᱦᱚᱸ ᱩᱱᱤ ᱫᱟᱲᱮᱭᱟᱜᱼᱟᱭ ᱢᱟᱱᱮ ᱤᱧ ᱦᱚᱸᱧ ᱫᱟᱲᱮᱭᱟᱜᱼᱟ᱾ ᱟᱵᱚ ᱡᱷᱚᱛᱚ ᱦᱚᱲ ᱥᱟᱶᱛᱟ ᱨᱮ ᱛᱟᱦᱮᱱᱟᱵᱚᱱ ᱥᱮ, ᱟᱵᱚ ᱵᱚᱱ ᱥᱚᱵᱩ ᱵᱮᱲᱮ ᱫᱚ ᱦᱚᱲ ᱪᱮᱫ ᱮ ᱠᱚᱨᱟᱣ ᱫᱟᱲᱮᱭᱟᱜ ᱠᱟᱱ ᱠᱷᱟᱱ ᱟᱵᱚ ᱦᱚᱸᱵᱚᱱ ᱫᱟᱲᱮᱭᱟᱜᱼᱟ, ᱚᱱᱠᱟ ᱢᱚᱱᱮ ᱨᱮ ᱦᱮᱡ ᱟᱵᱚᱱᱟ᱾ ᱛᱤᱱᱟᱹᱜ ᱵᱷᱳᱨ ᱢᱤᱫᱴᱟᱝ ᱠᱟᱹᱢᱤ ᱟᱨ ᱮᱴᱟᱜ ᱦᱚᱲ ᱵᱟᱠᱚ ᱠᱚᱨᱟᱣ ᱟᱠᱟᱫ, ᱤᱱᱟᱹᱜ ᱵᱷᱳᱨ ᱫᱚ ᱚᱱᱟ ᱠᱟᱹᱢᱤ ᱫᱚ ᱠᱚᱥᱴᱚ ᱜᱮ ᱞᱮᱠᱟ ᱵᱚᱱ ᱵᱩᱡᱷᱟᱹᱣ ᱟᱵᱚᱱ᱾ ᱟᱨ ᱟᱹᱰᱤᱜᱟᱱ ᱦᱚᱲ ᱤᱧᱟᱹᱜ ᱞᱟᱭᱤᱵᱷ ᱨᱮ ᱡᱚᱲᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱱᱚᱝᱠᱟᱧ ᱢᱚᱱᱮ ᱠᱮᱜᱼᱟ ᱡᱮᱢᱚᱱ ᱦᱚᱥᱯᱤᱴᱟᱞ ᱨᱮ ᱡᱷᱚᱛᱚ ᱦᱚᱲ ᱜᱮ ᱱᱟᱦᱟᱜ ᱯᱮ ᱜᱚᱲᱚ ᱠᱟᱫᱤᱧᱟ, ᱥᱟᱶ ᱨᱮ ᱢᱮᱱᱟᱜ ᱵᱚᱱᱟ᱾ ᱪᱮᱫᱟᱜ ᱥᱮ ᱟᱹᱰᱤ ᱜᱷᱟᱹᱲᱤᱡ ᱫᱩᱲᱩᱵ ᱦᱚᱸ ᱟᱹᱰᱤ ᱵᱳᱨ ᱜᱮ ᱵᱩᱡᱷᱟᱹᱜᱼᱟ᱾ ᱛᱚ ᱱᱚᱰᱮ ᱨᱚᱯᱚᱲ ᱞᱟᱹᱜᱤᱫ ᱦᱚᱲ ᱠᱚ ᱢᱮᱱᱟᱜ ᱠᱚᱜᱮᱭᱟ, ᱮᱱᱛᱮ ᱨᱮᱦᱚᱸ ᱡᱟᱨ ᱡᱮᱢᱚᱱ ᱜᱤᱫᱽᱨᱟᱹ ᱥᱟᱢᱵᱲᱟᱣ ᱨᱮᱠᱚ ᱵᱮᱥᱛᱚ ᱠᱟᱱᱟ ᱠᱚ᱾ ᱡᱷᱚᱛᱚ ᱦᱚᱲ ᱨᱮᱱ ᱜᱤᱫᱽᱨᱟᱹ ᱜᱮᱠᱚ ᱠᱟᱸᱫᱟ ᱠᱟᱱᱟ, ᱨᱟᱜᱮᱜᱼᱟ ᱠᱚ᱾ ᱠᱚᱥᱴᱚ ᱧᱟᱢ ᱞᱮᱠᱷᱟᱱ ᱢᱟ ᱡᱷᱚᱛᱚ ᱦᱚᱲ ᱜᱮᱠᱚ ᱨᱟᱜᱟᱠᱚ᱾ ᱦᱚᱲ ᱜᱮ ᱥᱮᱱᱮᱢ ᱞᱟᱹᱭᱟ, ᱜᱤᱫᱽᱨᱟᱹ ᱢᱟ ᱵᱟᱠᱚ ᱞᱟᱹᱭ ᱫᱟᱲᱮᱭᱟᱜᱼᱟ ᱠᱚ, ᱩᱱᱠᱩ ᱫᱚ ᱨᱟᱜ ᱛᱮᱜᱮ ᱠᱚ ᱵᱟᱲᱟᱭ ᱦᱚᱪᱚ ᱢᱮᱭᱟ᱾ ᱛᱚ ᱱᱤᱛᱚᱜ ᱫᱚ ᱛᱷᱤᱨ ᱛᱷᱟᱨ ᱵᱟᱲᱟ ᱧᱚᱜ ᱟᱠᱟᱱ ᱜᱮᱭᱟ ᱠᱚ, ᱮᱱᱟᱝ ᱫᱚ ᱯᱩᱨᱟᱹ ᱥᱚᱠᱛᱚ ᱠᱚ ᱨᱟᱜᱮᱫ ᱛᱟᱦᱮᱱ᱾ ᱟᱹᱰᱤ ᱥᱟᱸᱜᱮ ᱦᱚᱲ ᱵᱚᱱ ᱡᱚᱲᱟᱣ ᱠᱟᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱠᱟᱜᱼᱟ ᱪᱮᱱᱮᱞ, ᱥᱟᱵᱥᱠᱨᱟᱭᱤᱵ ᱛᱚᱨᱟ ᱠᱟᱜ ᱛᱟᱵᱚᱱ ᱯᱮ, ᱵᱷᱤᱰᱤᱭᱳ ᱠᱚ ᱧᱮᱞ ᱛᱚᱨᱟ ᱠᱟᱜ ᱯᱮ ᱡᱩᱫᱤ ᱵᱟᱯᱮ ᱠᱩᱥᱤᱭᱟᱜ ᱨᱮᱦᱚᱸ᱾ ᱡᱩᱫᱤ ᱠᱩᱥᱤᱭᱟᱜ ᱠᱷᱟᱱ ᱫᱚ ᱱᱟᱜ ᱥᱟᱵᱥᱠᱨᱟᱭᱤᱵ ᱠᱟᱜ ᱯᱮ᱾ ᱟᱨ ᱡᱚᱲᱟᱣ ᱵᱚᱱ ᱛᱟᱦᱮᱱ ᱠᱷᱟᱱ, ᱢᱟᱱᱮ ᱥᱟᱸᱜᱮ ᱫᱷᱟᱨᱟ ᱯᱷᱮᱢᱮᱞᱤ ᱵᱮᱱᱟᱜ ᱛᱟᱵᱚᱱ ᱠᱷᱟᱱ ᱵᱮᱥ ᱵᱩᱡᱷᱟᱹᱜᱼᱟ᱾ ᱟᱨ ᱚᱠᱚᱭ ᱠᱚᱣᱟᱜ ᱪᱮᱱᱮᱞ ᱠᱚ ᱡᱩᱫᱤ ᱢᱮᱱᱟᱜ ᱠᱷᱟᱱ ᱫᱚ, ᱱᱚᱣᱟ ᱵᱷᱤᱰᱤᱭᱳ ᱨᱮᱜᱮ ᱱᱟᱜ ᱠᱚᱢᱮᱱᱴ ᱠᱟᱜ ᱛᱟᱵᱚᱱ ᱯᱮ᱾ ᱚᱠᱚᱭ ᱠᱚ ᱡᱩᱫᱤ ᱵᱟᱹᱧ ᱥᱟᱵᱥᱠᱨᱟᱭᱤᱵ ᱠᱟᱜ ᱯᱮᱭᱟ, ᱥᱟᱵᱥᱠᱨᱟᱭᱤᱵ ᱢᱟ ᱤᱧ ᱢᱟ ᱛᱤᱱᱟᱹᱜ ᱦᱚᱲ ᱠᱚ, ᱢᱟᱱᱮ ᱤᱧ ᱠᱚ ᱥᱟᱵᱥᱠᱨᱟᱭᱤᱵ ᱠᱟᱹᱫᱤᱧᱟ, ᱡᱷᱚᱛᱚ ᱦᱚᱲᱟᱜ ᱜᱮ ᱯᱨᱟᱭ ᱪᱮᱠ ᱛᱟᱠᱚᱣᱟᱹᱧ, ᱪᱮᱱᱮᱞ ᱠᱟᱱ ᱛᱟᱠᱚᱣᱟ ᱥᱮ ᱱᱚᱝᱠᱟ ᱜᱮ ᱱᱟᱜ ᱤᱭᱩᱴᱩᱵᱽ ᱤᱭᱟᱹ ᱠᱟᱱ ᱛᱟᱠᱚᱣᱟ᱾ ᱛᱚ ᱚᱠᱚᱭ ᱠᱚᱣᱟᱜ ᱪᱮᱱᱮᱞ ᱢᱮᱱᱟᱜ ᱛᱟᱠᱚᱣᱟ, ᱩᱱᱠᱩ ᱠᱚᱣᱟᱜ ᱫᱚᱧ ᱥᱟᱵᱥᱠᱨᱟᱭᱤᱵ ᱠᱟᱜᱼᱟ᱾ ᱚᱫᱷᱤᱠᱟᱝᱥᱚ ᱦᱚᱲᱟᱜ ᱫᱚᱧ ᱥᱟᱵᱥᱠᱨᱟᱭᱤᱵ ᱠᱟᱜᱼᱟ, ᱚᱠᱟ ᱯᱷᱨᱤ ᱠᱚ ᱛᱟᱦᱮᱱ ᱥᱚᱢᱚᱭ ᱠᱚ ᱚᱠᱚᱭ ᱠᱚᱣᱟᱜ ᱥᱟᱵᱥᱠᱨᱟᱭᱤᱵ ᱤᱧ ᱧᱟᱢ ᱠᱟᱜᱼᱟ, ᱟᱨ ᱩᱱᱠᱩ ᱦᱚᱸᱧ ᱥᱟᱵᱥᱠᱨᱟᱭᱤᱵ ᱨᱩᱣᱟᱹᱲ ᱟᱠᱟᱫ ᱠᱚᱣᱟ᱾ ᱛᱚ ᱚᱠᱚᱭ ᱠᱚ ᱵᱟᱹᱧ ᱥᱟᱵᱥᱠᱨᱟᱭᱤᱵ ᱠᱟᱜ ᱯᱮᱭᱟ, ᱧᱮᱞ ᱯᱮ ᱱᱟᱜ᱾ ᱡᱩᱫᱤ ᱵᱟᱹᱧ ᱥᱟᱵᱥᱠᱨᱟᱭᱤᱵ ᱟᱠᱟᱫ ᱯᱮ ᱠᱷᱟᱱ ᱫᱚ ᱱᱟᱜ ᱱᱚᱰᱮ ᱜᱮ ᱱᱟᱜ ᱞᱟᱹᱭ ᱠᱟᱜ ᱯᱮ, ᱫᱤᱫᱤ ᱤᱧᱟᱹᱜ ᱦᱚᱸ ᱪᱮᱱᱮᱞ ᱢᱮᱱᱟᱜᱼᱟ, ᱤᱱᱟᱹᱜ ᱠᱷᱟᱱ ᱫᱚ ᱛᱟᱭᱚᱢ ᱛᱮ ᱥᱮᱱ ᱟᱛᱮᱧ ᱥᱟᱵᱥᱠᱨᱟᱭᱤᱵ ᱠᱟᱜ ᱛᱟᱯᱮᱭᱟ, ᱧᱩᱛᱩᱢᱤᱧ ᱧᱮᱞ ᱠᱟᱜ ᱛᱟᱯᱮ ᱠᱷᱟᱱ ᱜᱮ᱾ ᱵᱤᱴᱤ ᱪᱮᱫ ᱨᱩᱣᱟᱹ ᱨᱩᱣᱟᱹ ᱤᱧ ᱜᱮ ᱯᱩᱨᱟᱹ᱾ ᱢᱤᱥᱴᱤ ᱵᱤᱴᱤᱭᱟᱜ ᱫᱚ ᱟᱹᱰᱤᱜᱟᱱ ᱚᱵᱚᱫᱟᱱ ᱢᱮᱱᱟᱜ ᱛᱟᱵᱚᱱᱟ ᱟᱵᱚᱣᱟᱜ ᱤᱭᱟᱹ ᱨᱮ, ᱮᱱᱟᱝ ᱨᱤᱧ ᱞᱟᱹᱭ ᱠᱮᱫ᱾ ᱩᱱᱤ ᱵᱟᱨᱭᱟ ᱥᱟᱵᱥᱠᱨᱟᱭᱤᱵ ᱮ ᱮᱢ ᱠᱟᱫᱤᱧᱟᱭ, ᱵᱟᱝ ᱪᱮ ᱵᱤᱴᱤ? ᱨᱟᱫᱷᱟ ᱠᱨᱤᱥᱱᱟ, ᱦᱮᱞᱳ᱾ ᱦᱮᱞᱳ, ᱡᱚᱦᱟᱨ ᱜᱮ, ᱥᱟᱹᱜᱩᱱ ᱫᱟᱨᱟᱢ, welcome, ᱥᱣᱟᱜᱚᱛ ᱦᱮ ᱟᱯᱠᱳ ᱢᱮᱨᱟ ᱪᱮᱱᱮᱞ ᱢᱮ᱾ ᱥᱟᱱᱛᱟᱲ ᱠᱟᱱᱟᱢ ᱪᱮ ᱵᱮᱴᱟ ᱫᱤᱠᱩ ᱠᱟᱱᱟᱢ, ᱚᱱᱟ ᱢᱟ ᱵᱟᱹᱧ ᱵᱟᱲᱟᱭᱮᱜᱼᱟ᱾ ᱨᱟᱫᱷᱟ ᱠᱨᱤᱥᱱᱟᱢ ᱚᱞ ᱟᱠᱟᱫᱼᱟ ᱪᱚ, ᱴᱟᱭᱴᱮᱞ ᱢᱟ ᱵᱟᱝ ᱚᱞ ᱟᱠᱟᱱ᱾ ᱴᱳᱴᱟᱞ ᱟᱵᱚ 63 ᱦᱚᱲ ᱵᱚᱱ ᱥᱮᱞᱮᱫ ᱟᱠᱟᱱᱟ ᱱᱟᱦᱟᱜ ᱱᱚᱣᱟ ᱞᱟᱭᱤᱵᱷ ᱨᱮ᱾ ᱥᱟᱨᱚᱛᱷᱤ ᱢᱟᱹᱡᱷᱤ, ᱡᱚᱦᱟᱨ ᱜᱮ ᱫᱤᱫᱤ, ᱡᱚᱦᱟᱨ ᱜᱮ ᱵᱤᱴᱤ᱾ ᱪᱮᱫ ᱞᱮᱠᱟ ᱢᱮᱱᱟᱜ ᱯᱮᱭᱟ? ᱚᱱᱟ ᱢᱟ ᱤᱧ ᱢᱟ ᱵᱟᱹᱧ ᱠᱩᱞᱤ ᱞᱮᱫ ᱯᱮᱭᱟ, ᱟᱹᱰᱤᱜᱟᱱ ᱠᱟᱛᱷᱟ ᱞᱟᱹᱭ ᱢᱟᱧ ᱞᱟᱹᱭ ᱠᱮᱜᱼᱟ᱾ ᱟᱥᱟ ᱤᱧ ᱥᱟᱱᱟᱢ ᱠᱚᱜᱮ ᱯᱟᱞᱮᱱ ᱵᱩᱜᱤ ᱨᱮ ᱢᱮᱱᱟᱜ ᱯᱮ ᱜᱮ ᱛᱟᱵᱚᱱᱟ᱾ ᱟᱨ ᱵᱤᱴᱤ ᱫᱚ ᱵᱮᱨᱮᱫ ᱜᱮ ᱵᱟᱭ ᱵᱮᱨᱮᱫᱚᱜ ᱠᱟᱱᱟ, ᱯᱩᱨᱟᱹᱭ ᱡᱟᱹᱯᱤᱫ ᱟᱠᱟᱱᱟ᱾ ᱡᱟᱹᱯᱤᱫ ᱟᱠᱟᱫ ᱛᱟᱵᱚᱱᱟ᱾ ᱵᱮᱥ ᱜᱮ ᱢᱮᱱᱟᱜ ᱯᱮᱭᱟ ᱛᱚ ᱵᱤᱴᱤ? ᱵᱮᱥ ᱜᱮ ᱛᱟᱦᱮᱱ ᱛᱟᱵᱚᱱ ᱯᱮ᱾ ᱵᱮᱥ ᱜᱮ ᱢᱮᱱᱫᱚ ᱟᱹᱰᱤ ᱞᱮᱠᱟᱱ ᱵᱮᱥ ᱢᱮᱱᱟᱜᱼᱟ, ᱦᱚᱲᱢᱚ ᱵᱩᱜᱤ ᱟᱨ ᱚᱲᱟᱜ ᱨᱮ ᱵᱩᱜᱤ, ᱢᱟᱱᱮ ᱚᱲᱟᱜ ᱨᱮ ᱛᱟᱯᱟᱢ ᱠᱷᱟᱹᱯᱟᱹᱨᱤ ᱟᱞᱚ ᱦᱩᱭᱩᱜ ᱢᱟ, ᱚᱱᱟ ᱦᱚᱸ ᱵᱮᱥ ᱜᱮ᱾ ᱡᱚᱛᱚ ᱞᱮᱠᱟᱱᱟᱜ ᱵᱮᱥ ᱜᱮ, ᱥᱮ ᱠᱤᱪᱷᱤ ᱠᱤᱪᱷᱤ ᱫᱚ ᱩᱱᱟᱹᱜ ᱤᱛᱟᱹᱫ ᱢᱮᱱᱟᱜ ᱜᱮᱭᱟ᱾ ᱵᱤᱴᱤᱭᱟᱜ ᱱᱟᱦᱟᱜ ᱠᱚ ᱟᱸᱡᱚᱢᱟᱠᱚ ᱡᱷᱚᱛᱚ ᱦᱚᱲ ᱛᱮ ᱱᱟᱦᱟᱜ, ᱟᱛᱮᱱ ᱯᱮ ᱱᱟᱦᱟᱜ, ᱞᱟᱹᱭᱟᱠᱚ ᱱᱟᱦᱟᱜ ᱯᱚᱞᱞᱚᱵᱤ ᱥᱚᱨᱮᱱ ᱱᱟᱦᱟᱜ ᱠᱚ ᱢᱮᱱᱟᱠᱚ᱾ ᱤᱧ ᱵᱟᱠᱷᱟᱱ ᱱᱚᱛᱮ ᱨᱤᱧ ᱠᱚᱭᱚᱜ ᱠᱟᱯᱮᱭᱟ, ᱢᱟ ᱦᱟᱱᱛᱮ ᱨᱮᱠᱚ ᱦᱚᱦᱚᱭ ᱢᱟ᱾ ᱯᱷᱟᱸᱠᱟᱭᱮᱱᱟ, ᱯᱷᱟᱸᱠᱟ ᱫᱚ ᱟᱹᱰᱤ ᱜᱟᱱ ᱯᱷᱟᱸᱠᱟ ᱠᱟᱱᱟ᱾ ᱱᱤᱜ ᱱᱤᱭᱟᱹ ᱞᱟᱭᱤᱱ ᱨᱮᱜᱮ ᱡᱟᱦᱟᱸ ᱛᱤᱱᱟᱹᱜ ᱢᱮᱱᱟᱜ ᱠᱚᱣᱟ, ᱟᱹᱞᱤᱧ ᱫᱚ ᱢᱩᱪᱟᱹᱫ ᱨᱮᱞᱤᱧ ᱦᱮᱡ ᱟᱠᱟᱱᱟ ᱥᱮ᱾ ᱧᱮᱞᱮᱫᱼᱟ ᱯᱮ ᱛᱤᱱᱟᱹᱜ ᱜᱷᱟᱹᱲᱤᱡ ᱦᱩᱭᱱᱟ ᱵᱚᱱ, ᱢᱟᱱᱮ ᱯᱩᱨᱟᱹ 30 ᱢᱤᱱᱤᱴ ᱵᱚᱱ ᱦᱩᱭᱮᱱ ᱜᱮᱭᱟ, ᱟᱫᱷᱚ ᱜᱷᱚᱱᱴᱟ ᱦᱩᱭᱱᱟ᱾ ᱟᱨ ᱮᱠᱞᱟᱧ ᱫᱩᱲᱩᱵ ᱠᱚᱜ ᱠᱷᱟᱱ ᱪᱮᱫ ᱞᱮᱠᱟ ᱦᱩᱱᱟᱹᱝ ᱤᱧ ᱫᱩᱲᱩᱵ ᱠᱚᱜᱼᱟ? ᱤᱧ ᱡᱟᱹᱥᱛᱤ ᱜᱷᱟᱹᱲᱤᱡ ᱡᱟᱦᱟᱱᱟᱜ ᱵᱟᱝ ᱠᱚᱨᱟᱣ ᱛᱮ ᱫᱩᱲᱩᱵ ᱟᱹᱰᱤ ᱠᱚᱥᱴᱚᱧ ᱵᱩᱡᱷᱟᱹᱣᱟ, ᱡᱟᱦᱟᱱᱟᱜ ᱵᱟᱝ ᱡᱟᱦᱟᱱᱟᱜ ᱪᱷᱩᱴᱟᱹᱣ ᱠᱚᱜ ᱜᱮ᱾ ᱵᱤᱴᱤ ᱛᱟᱦᱮᱱ ᱠᱷᱟᱱ ᱫᱚ ᱪᱮᱫ ᱞᱮᱠᱟ ᱦᱚᱸ ᱵᱟᱭ ᱵᱩᱡᱷᱟᱹᱜᱼᱟ, ᱩᱱᱤ ᱥᱟᱢᱵᱲᱟᱣ ᱛᱮᱜᱮ ᱛᱚ ᱫᱤᱱᱮᱢ ᱠᱷᱟᱸᱰᱟᱣ ᱠᱟᱜᱼᱟ, ᱵᱟᱢ ᱴᱷᱤᱠᱟᱹᱭᱟ ᱴᱟᱭᱤᱢ ᱛᱤᱱᱨᱮ ᱪᱟᱞᱟᱜ ᱠᱟᱱᱟ ᱢᱮᱱᱛᱮ᱾ ᱩᱱᱤ ᱡᱟᱹᱯᱤᱫ ᱠᱮᱜᱼᱟ ᱥᱮ ᱯᱩᱨᱟᱹ ᱡᱟᱹᱯᱤᱫ᱾ ᱵᱮᱜᱽ ᱠᱚᱞᱤᱧ ᱫᱚᱦᱚ ᱟᱠᱟᱫᱼᱟ᱾ ᱟᱨ ᱛᱮᱦᱮᱧ ᱟᱡ ᱠᱟᱹᱠᱤ ᱞᱤᱧ ᱟᱹᱜᱩ ᱛᱚᱨᱟ ᱠᱮᱫᱮᱭᱟ, ᱟᱫᱚ ᱚᱱᱟ ᱛᱮᱜᱮᱞᱤᱧ ᱦᱮᱡ ᱮᱱᱟ ᱚᱴᱳ ᱛᱮ᱾ ᱛᱤᱱᱟᱹᱜ ᱜᱤᱫᱽᱨᱟᱹ ᱢᱮᱱᱟᱜ ᱠᱚᱣᱟ? ᱚᱱᱟ ᱤᱭᱟᱹ ᱪᱮᱫ ᱠᱚ ᱢᱮᱛᱟᱜᱼᱟ ᱠᱚ? ᱠᱟᱭᱨᱟ ᱰᱷᱚᱸᱜᱟ ᱞᱮᱠᱟᱱᱟᱜ ᱨᱮᱠᱚ ᱜᱤᱛᱤᱡᱮᱫ ᱠᱚᱣᱟ ᱠᱚ ᱜᱤᱫᱽᱨᱟᱹ ᱠᱚ, ᱩᱰᱟᱹᱱ ᱜᱟᱹᱰᱤ ᱨᱮᱠᱚ ᱫᱮᱡ ᱟᱠᱟᱱ ᱞᱮᱠᱟ ᱠᱚ ᱢᱚᱱᱮ ᱡᱚᱝ ᱠᱟᱱᱟ᱾ ᱱᱩᱭᱮ ᱜᱷᱚᱞᱴᱟᱣ ᱧᱚᱜᱚᱜᱼᱟ, ᱵᱟᱹᱜᱤ ᱵᱟᱹᱧ ᱵᱟᱹᱜᱤᱭᱟᱭ ᱠᱟᱱᱟ, ᱚᱱᱟ ᱪᱤᱠᱟᱹ ᱧᱩᱨ ᱟᱠᱟᱱ ᱠᱷᱟᱱ ᱵᱟᱠᱷᱟᱱ ᱯᱩᱨᱟᱹ ᱵᱷᱟᱲ ᱵᱷᱩᱲ᱾ ᱜᱤᱫᱽᱨᱟᱹ ᱠᱚᱧ ᱠᱚᱭᱚᱜ ᱵᱟᱲᱟ ᱡᱚᱝ ᱠᱟᱱᱟ᱾ ᱱᱩᱠᱩ ᱦᱚᱲ ᱠᱚ ᱵᱟᱠᱚ ᱢᱚᱱᱮᱭᱮᱫᱼᱟ ᱠᱚ, ᱱᱩᱭ ᱵᱟᱹᱦᱩ ᱠᱩᱲᱤ ᱛᱤᱱᱟᱹᱜ ᱠᱷᱚᱱᱮ ᱤᱭᱩᱡᱮᱜᱼᱟ᱾ ᱚᱱᱟ ᱪᱮᱫ ᱦᱚᱸ ᱵᱟᱝ ᱠᱟᱱᱟ, ᱱᱤᱡᱮᱨ ᱯᱟᱨᱥᱚᱱᱟᱞ ᱢᱮᱴᱟᱨ ᱠᱟᱱᱟ᱾ ᱦᱚᱲ ᱫᱚᱠᱚ ᱢᱮᱱ ᱜᱮᱭᱟ ᱠᱚ, ᱤᱧ ᱞᱟᱭᱤᱵᱷ ᱨᱮᱧ ᱦᱮᱡ ᱟᱠᱟᱱᱟ, ᱴᱟᱭᱤᱢ ᱵᱟᱹᱧ ᱮᱢᱟ ᱠᱚ ᱛᱟᱦᱮᱸᱫ, ᱤᱧ ᱦᱮᱡ ᱟᱠᱟᱱᱟ, ᱴᱟᱭᱤᱢ ᱢᱮᱱᱟᱜᱼᱟ, ᱵᱤᱴᱤ ᱦᱚᱸᱭ ᱡᱟᱹᱯᱤᱫ ᱟᱠᱟᱱᱟ᱾ ᱩᱱᱤ ᱜᱤᱫᱽᱨᱟᱹ ᱧᱮᱞ ᱠᱟᱱᱟ, ᱮᱱᱟᱝ ᱠᱟᱛᱮ ᱦᱚᱲ᱾ ᱯᱩᱨᱟᱹ ᱢᱚᱡᱟ ᱢᱚᱡᱟ ᱜᱤᱫᱽᱨᱟᱹ ᱢᱮᱱᱟᱜ ᱠᱚᱣᱟ, ᱠᱟᱹᱴᱤᱡ ᱠᱟᱹᱴᱤᱡ᱾ ᱱᱩᱱᱟᱹᱜ ᱜᱤᱫᱽᱨᱟᱹ ᱨᱮᱫᱚ ᱰᱟᱠᱛᱟᱨ ᱦᱚᱸ ᱯᱟᱞᱮᱱ ᱯᱟᱨᱮᱥᱟᱱ ᱜᱮ ᱵᱟᱭ ᱵᱩᱡᱷᱟᱹᱣ ᱩᱛᱟᱹᱨᱮᱜᱼᱟ, ᱩᱱᱟᱹᱜ ᱥᱟᱸᱜᱮ ᱫᱚ ᱢᱤᱫ ᱫᱤᱱ ᱨᱮ᱾ ᱠᱚᱢ ᱥᱟᱸᱜᱮ ᱰᱷᱮᱨ, ᱮᱱᱟᱝ ᱠᱷᱚᱱᱟᱜ ᱠᱚ ᱞᱟᱹᱭᱤᱱ ᱟᱠᱟᱱᱟ ᱥᱮᱛᱟᱜ ᱠᱷᱚᱱ᱾ ᱱᱚᱜᱼᱚᱭ ᱢᱤᱫᱴᱟᱝ ᱠᱚ ᱤᱫᱤ ᱠᱟᱫᱮᱭᱟ᱾ ᱤᱧᱟᱹᱜ ᱟᱠᱚᱴ ᱟᱠᱟᱱᱟ ᱥᱮ ᱪᱤᱠᱟᱹ ᱟᱠᱟᱱᱟ? ᱟᱨ ᱱᱚᱰᱮ ᱠᱷᱚᱱ ᱵᱟᱭ ᱞᱟᱦᱟᱜ ᱠᱟᱱ ᱛᱤᱧᱟᱹ᱾ ᱤᱧᱟᱹᱜ ᱵᱚᱦᱚᱜ ᱟᱠᱚᱴ ᱟᱠᱟᱱᱟ ᱟᱹᱰᱤ ᱤᱭᱟᱹ᱾ ᱟᱢᱟᱜ ᱵᱚᱦᱚᱜ ᱪᱮᱛᱟᱱ ᱨᱮ CCTV ᱢᱮᱱᱟᱜᱼᱟ᱾ ᱦᱮᱸ, ᱥᱟᱹᱨᱤ ᱜᱮ ᱛᱚᱵᱮ᱾ ᱟᱢ ᱫᱚ ᱯᱩᱨᱟᱹ ᱱᱚᱡᱚᱨᱟᱜ ᱠᱟᱱᱟ ᱢᱟ ᱪᱟᱹᱴᱤ᱾ ᱧᱤᱫᱟᱹ ᱠᱚ ᱧᱮᱞ ᱵᱟᱲᱟ ᱠᱚᱣᱟ, ᱢᱤᱫ ᱦᱚᱲ ᱫᱚ ᱥᱚᱠᱛᱚ ᱯᱷᱳᱱ ᱮ ᱤᱭᱩᱡᱮᱜᱼᱟ᱾ ᱨᱚᱱᱤ ᱫᱟᱹᱭ, ᱮᱠᱡᱟᱢ ᱠᱚᱫᱚ ᱛᱤᱥ ᱦᱤᱞᱳᱜ ᱪᱟᱵᱟᱭᱮᱱ ᱛᱟᱯᱮᱭᱟ? ᱟᱞᱮᱭᱟᱜ ᱮᱠᱡᱟᱢ ᱫᱚ ᱵᱟᱹᱵᱩ 1 ᱛᱟᱹᱨᱤᱠᱷ ᱦᱤᱞᱳᱜ ᱪᱟᱵᱟᱭᱮᱱᱟ᱾ ᱱᱩᱭ ᱵᱮᱨᱮᱫ ᱮᱱᱟᱭ, ᱟᱵᱚᱭᱤᱡ ᱦᱤᱨᱳᱭᱤᱱᱮ ᱵᱮᱨᱮᱫ ᱮᱱ ᱛᱟᱵᱚᱱᱟ, ᱦᱟᱯᱮ ᱥᱮ ᱟᱢ ᱯᱟᱢ ᱠᱚ᱾ ᱪᱤᱠᱟᱹᱭᱮᱱᱟᱭ ᱭᱟ? ᱜᱩᱰ ᱢᱚᱨᱱᱤᱝ ᱞᱟᱹᱭ ᱢᱮᱥᱮ᱾ ᱪᱤᱠᱟᱹᱭᱮᱱᱟ? ᱨᱟᱡᱩ ᱢᱩᱨᱢᱩ, ᱦᱮᱞᱳ᱾ ᱦᱟᱭ ᱢᱟᱢᱟ ᱪᱷᱩᱣᱟ, ᱢᱟᱥᱮ ᱟᱢ ᱨᱚᱲ ᱢᱮ᱾ ᱦᱮᱞᱳ᱾ ᱵᱟᱢ ᱨᱚᱲᱟ? ᱪᱮᱫᱟᱜ ᱵᱟᱢ ᱨᱚᱲᱟ ᱭᱟ? ᱪᱮᱫᱟᱜ ᱵᱟᱢ ᱨᱚᱲᱟ? ᱨᱟᱹᱜᱤ ᱠᱟᱱᱟ? ᱵᱟᱭ ᱨᱚᱲᱟᱭ, ᱵᱟᱭ ᱨᱚᱲᱟᱭ ᱟᱡ ᱫᱚ᱾ ᱟᱡ ᱵᱟᱭ ᱨᱚᱲᱟᱭ, ᱨᱟᱹᱜᱤ ᱠᱟᱱᱟᱭ ᱯᱩᱨᱟᱹ᱾ ᱥᱤᱫᱷᱟ ᱵᱮᱨᱮᱫ ᱟᱨ ᱫᱩᱲᱩᱵ᱾ ᱥᱤᱴᱤ ᱮᱠᱡᱟᱢ ᱦᱩᱭᱩᱜᱼᱟ ᱥᱮ ᱵᱟᱝ 2025 ᱨᱮ? ᱵᱟᱭ ᱦᱩᱭᱩᱜᱼᱟ ᱠᱚ ᱢᱮᱱᱮᱫ ᱛᱟᱦᱮᱸᱫ᱾ ᱵᱟᱝᱜᱮ, ᱱᱤᱭᱟᱹ ᱡᱚᱠᱷᱚᱱ ᱛᱮᱫ ᱦᱩᱭᱩᱜᱼᱟ, ᱱᱚᱣᱟ ᱫᱚ ᱞᱟᱥᱴ ᱵᱮᱪ ᱠᱟᱱᱟ ᱠᱚ ᱱᱟᱦᱟᱜ, ᱟᱫᱚ ᱤᱱᱟᱹ ᱯᱚᱨᱮ ᱫᱚ ᱵᱚᱱᱫᱟᱭ ᱱᱟᱦᱟᱜ᱾ ᱤᱱᱟᱹᱜ ᱜᱮ, ᱡᱟᱦᱟᱸ ᱛᱤᱱᱟᱹᱜ ᱰᱤᱮᱞᱰᱤ ᱠᱳᱨᱥ ᱤᱱᱟᱹᱜ ᱜᱮ᱾ ᱨᱟᱹᱜᱤ ᱨᱟᱹᱜᱤ ᱠᱚᱭᱚᱜ ᱤᱧ ᱠᱟᱱᱟᱭ᱾ ᱟᱪᱪᱷᱟ, ᱴᱷᱤᱠ ᱜᱮᱭᱟ᱾ ᱫᱮᱱ, ᱫᱟᱜ ᱧᱩᱭᱟᱢ? ᱵᱟᱝ ᱧᱩᱭᱟᱢ? ᱪᱟᱞᱟᱜ ᱟᱞᱟᱝ, ᱫᱚᱠᱟᱱ ᱥᱮᱱ ᱪᱟᱞᱟᱜ ᱟᱞᱟᱝ᱾ ᱥᱮᱴᱮᱨ ᱦᱮᱡ ᱮᱱ ᱛᱟᱞᱟᱝ ᱠᱚ᱾ ᱚᱱᱛᱮ ᱠᱚ ᱦᱚᱦᱚᱭ ᱫᱚᱠᱚ, ᱪᱟᱵᱟ ᱦᱮᱡ ᱮᱱᱟ ᱠᱚ ᱦᱚᱲ, ᱵᱟᱠᱷᱟᱱ ᱤᱧ ᱤᱫᱤ ᱠᱮᱭᱟ᱾ ᱦᱟᱯᱮ, ᱦᱟᱯᱮ, ᱠᱩᱞᱤ ᱞᱮᱠᱚ ᱜᱤᱧ, ᱦᱮᱸ, ᱠᱩᱞᱤ ᱞᱮᱠᱚ ᱜᱤᱧ, ᱦᱳᱭ᱾ ᱥᱨᱮᱭᱟ ᱵᱤᱴᱤ, ᱦᱮᱞᱳ ᱵᱤᱴᱤ, ᱫᱮᱞᱟ ᱦᱤᱡᱩᱜ ᱢᱮ, ᱫᱮᱞᱟ᱾ ᱦᱟᱯᱮ, ᱟᱹᱞᱤᱧ ᱞᱤᱧ ᱠᱩᱞᱤ ᱞᱮᱠᱚ ᱜᱮ᱾ कितने सीरियल पहुंची? 62। 59। 59। 60, 60᱾ ᱥᱮᱴᱮᱨ ᱦᱤᱡᱩᱜ ᱠᱟᱱᱟ, 59 ᱦᱩᱭ ᱠᱟᱱ ᱛᱟᱵᱚᱱ ᱥᱤᱨᱤᱭᱟᱞ᱾ ᱟᱨ ᱵᱟᱨᱭᱟ ᱛᱟᱺᱜᱤ ᱜᱚᱫ ᱠᱟᱜᱼᱟ ᱵᱚᱱ᱾ ᱟᱫᱚ ᱱᱩᱭ ᱡᱚᱢ ᱦᱚᱪᱚ ᱦᱩᱭᱩᱜᱼᱟ ᱡᱟᱦᱟᱱᱟᱜ, ᱨᱮᱸᱜᱮᱡ ᱮ ᱠᱟᱱᱟ, ᱞᱟᱹᱭᱮᱫᱼᱟ ᱡᱚᱢᱟᱹᱧ᱾ ᱦᱚᱦᱚ ᱟᱵᱚᱱ ᱠᱷᱟᱱ ᱜᱮ ᱱᱟᱜ ᱵᱚᱱ ᱵᱚᱞᱚᱱ ᱫᱚ ᱱᱟᱜ᱾ ᱦᱳᱭ ᱵᱤᱴᱤ, ᱥᱚᱠᱛᱚ ᱥᱤᱛᱩᱝ ᱠᱟᱱᱟ᱾ ᱢᱤᱥᱴᱤ ᱵᱤᱴᱤ, ᱟᱯᱮ ᱚᱲᱟᱜ ᱫᱚ ᱚᱠᱟᱨᱮ? ᱤᱧ ᱵᱟᱹᱧ ᱵᱟᱲᱟᱭᱟ, ᱢᱟᱱᱮ ᱟᱹᱛᱩ ᱧᱩᱛᱩᱢ ᱛᱟᱯᱮ᱾ ᱢᱤᱥᱨᱟ ᱢᱮᱰᱤᱠᱮᱞ ᱥᱴᱳᱨ ᱛᱟᱵᱚᱱ ᱱᱚᱛᱮ ᱨᱮ ᱢᱮᱱᱟᱜᱼᱟ᱾ ᱥᱩᱞᱟᱹᱭᱯᱟᱲ ᱥᱩᱨ ᱠᱟᱞᱤᱢᱟᱴᱤ, ᱵᱟᱪᱮ? ᱟᱨ ᱵᱟᱹᱵᱩ ᱛᱟᱠᱚᱣᱟᱜ ᱫᱚ? ᱱᱚᱨᱮᱱᱫᱨᱚ ᱯᱚᱥᱤ, ᱱᱚᱜᱼᱚᱭ ᱛᱚ, ᱨᱟᱭᱨᱚᱝᱯᱩᱨ ᱥᱩᱨ ᱨᱮ᱾ ᱵᱟᱭᱫᱚ ᱯᱚᱥᱤ, ᱴᱮᱱᱴᱚ ᱯᱚᱥᱤ, ᱱᱚᱨᱮᱱᱫᱨᱚ ᱯᱚᱥᱤ, ᱛᱤᱱᱟᱹᱜ ᱰᱷᱮᱨ ᱢᱮᱱᱟᱜᱼᱟ? ᱪᱮᱫ ᱪᱮᱫ ᱯᱚᱥᱤ ᱠᱚ ᱢᱮᱱᱟᱜᱼᱟ ᱚᱱᱛᱮ ᱨᱮ? ᱟᱹᱰᱤ ᱢᱤᱫᱴᱟᱝ ᱟᱭᱳ ᱦᱚᱲ ᱥᱚᱠᱛᱚ ᱛᱮ ᱠᱚᱭᱚᱜ ᱤᱧ ᱠᱟᱱᱟ᱾ ᱫᱚᱭ ᱵᱟᱹᱦᱩ ᱠᱩᱲᱤᱭᱟᱭ, ᱠᱟᱛᱷᱟ ᱫᱟᱲᱮᱭᱟᱜ ᱠᱟᱱᱟᱭ ᱯᱟᱞᱮᱱ᱾ ᱟᱨ ᱥᱤᱛᱩᱝ ᱛᱮ ᱚᱱᱛᱮᱱᱟᱜ ᱪᱮᱫ ᱦᱚᱸ ᱵᱟᱭ ᱧᱮᱞ ᱧᱟᱢᱚᱜ ᱠᱟᱱᱟ ᱵᱟᱦᱨᱮ ᱥᱮᱫᱟᱜ᱾ ᱩᱱᱤ ᱵᱮᱥ ᱵᱟᱭ ᱵᱩᱡᱷᱟᱹᱣ ᱥᱟᱯᱮᱜᱼᱟ, ᱚᱱᱟ ᱪᱤᱠᱟᱹ ᱥᱟᱭᱞᱮᱱᱴ ᱢᱮᱱᱟᱭᱟ, ᱵᱟᱠᱷᱟᱱ ᱱᱩᱭ ᱫᱚ ᱥᱟᱭᱞᱮᱱᱴ ᱛᱟᱦᱮᱱ ᱜᱤᱫᱽᱨᱟᱹ ᱵᱟᱝ ᱠᱟᱱᱟᱭ᱾ ᱨᱚᱠᱮᱴ ᱥᱟᱭᱮᱱᱥ ᱜᱚᱫ ᱠᱟᱜᱼᱟᱭ ᱢᱤᱫ ᱜᱷᱟᱹᱲᱤ ᱨᱮᱜᱮ ᱡᱷᱚᱛᱚ ᱨᱮᱱᱟᱜ ᱮᱠᱥᱯᱮᱨᱤᱢᱮᱱᱴ ᱟᱭ᱾ ᱡᱚᱛᱟ ᱦᱚᱸ ᱡᱚᱛᱟ ᱦᱚᱲᱟᱜ ᱮ ᱯᱟᱸᱡᱟ ᱧᱟᱢ ᱛᱮ ᱪᱮᱫ ᱮ ᱪᱤᱠᱟᱹᱭᱟ, ᱱᱚᱣᱟ ᱞᱟᱛᱟᱨ ᱨᱮ ᱪᱮᱫᱟᱜ ᱞᱟᱴᱷᱟ ᱟᱠᱟᱱᱟ, ᱪᱮᱫ ᱠᱷᱟᱹᱛᱤᱨ, ᱚᱠᱚᱭᱟᱜ ᱠᱟᱱᱟ, ᱪᱮᱫᱟᱜ ᱩᱱᱤ ᱚᱱᱠᱟᱱᱟᱜ ᱮ ᱦᱚᱨᱚᱜᱮᱜᱼᱟ, ᱱᱚᱝᱠᱟᱱᱟᱜ ᱪᱮᱫᱟᱜ ᱵᱟᱭ ᱦᱚᱨᱚᱜᱮᱜᱼᱟ᱾ ᱢᱟ ᱦᱟᱹᱱᱤ ᱡᱷᱤ ᱧᱮᱞᱮ ᱢᱮ, ᱡᱷᱤ ᱵᱟᱭ ᱧᱮᱞ ᱧᱟᱢᱚᱜ ᱠᱟᱱᱟ ᱡᱷᱤ ᱫᱚ᱾ ᱩᱱᱤᱭᱟᱜ ᱨᱤᱭᱮᱠᱥᱚᱱ ᱮᱢ ᱧᱮᱞᱮᱜᱼᱟ ᱵᱤᱴᱤ? ᱪᱮᱫ ᱦᱚᱸ ᱨᱤᱭᱮᱠᱥᱚᱱ ᱵᱟᱭ ᱮᱢᱮᱜᱼᱟ, ᱯᱩᱨᱟᱹ ᱛᱷᱤᱨ᱾ ᱵᱟᱝᱠᱷᱟᱱ ᱵᱮᱨᱮᱫ ᱛᱚᱨᱟ ᱦᱩᱫᱽᱢᱩ ᱪᱚᱱᱰᱤ᱾ ᱵᱮᱨᱮᱫ ᱛᱚᱨᱟ ᱜᱮ ᱫᱟᱹᱲ ᱟᱹᱪᱩᱨᱚᱜᱼᱟ᱾ ᱥᱮᱴᱮᱨ ᱦᱤᱡᱩᱜ ᱠᱟᱱ ᱛᱟᱹᱞᱤᱧᱟ ᱟᱹᱞᱤᱧᱟᱜ ᱦᱚᱸ ᱱᱟᱦᱟᱜ᱾ ᱦᱳᱭ ᱯᱟᱨᱟ, ᱯᱟᱸᱡᱟ ᱟᱹᱪᱩᱨ ᱵᱟᱭ ᱦᱩᱭᱩᱜ ᱠᱟᱱ ᱠᱷᱟᱹᱛᱤᱨ ᱞᱟᱭᱤᱵᱷ ᱦᱮᱡ ᱦᱩᱭ ᱠᱟᱱᱟ᱾ ᱱᱩᱭ ᱛᱷᱤᱨ ᱠᱟᱱᱟᱭ ᱥᱮ ᱯᱩᱨᱟᱹ ᱥᱟᱭᱞᱮᱱᱴ ᱢᱳᱰ ᱛᱮ ᱦᱮᱡ ᱠᱟᱱᱟᱭ᱾ ᱥᱤᱥᱴᱮᱢ ᱪᱮᱧᱡᱽ ᱟᱠᱟᱱ ᱛᱟᱭᱟ᱾ ᱫᱮ, ᱵᱮᱥ ᱞᱮᱠᱟ ᱠᱟᱜ ᱢᱮ᱾ ᱱᱤᱛᱚᱜ ᱱᱟᱦᱟᱜ ᱟᱹᱞᱤᱧᱟᱜ, ᱱᱩᱠᱤᱱ ᱠᱤᱱ ᱪᱟᱞᱟᱣ ᱞᱮᱱᱠᱷᱟᱱ ᱟᱹᱞᱤᱧᱟᱜ ᱱᱤᱛᱚᱜ 61, ᱢᱤᱫ ᱦᱚᱲᱮ ᱪᱟᱞᱟᱣ ᱮᱱᱟ 59, ᱱᱤᱛᱚᱜ 61᱾ ᱟᱫᱚ ᱱᱤᱛᱚᱜ ᱫᱚ ᱱᱟᱦᱟᱜ ᱟᱹᱞᱤᱧ ᱯᱟᱹᱨᱤ ᱞᱤᱧ ᱵᱚᱞᱚᱱᱟ ᱱᱟᱦᱟᱜ᱾ ᱱᱩᱠᱤᱱ ᱠᱤᱱ ᱦᱤᱡᱩᱜ ᱠᱟᱱ ᱛᱟᱦᱮᱱᱟ᱾ SM official, ᱫᱤᱫᱤ, ᱠᱟᱛᱷᱟ ᱠᱩᱞᱤ ᱨᱮᱱᱟᱜ ᱛᱟᱦᱮᱸ ᱠᱟᱱᱟ᱾ ᱦᱚᱸ ᱵᱤᱴᱤ, ᱞᱟᱹᱭ ᱢᱮ, ᱪᱮᱫ ᱠᱟᱛᱷᱟ? ᱱᱤᱛᱚᱜ ᱦᱩᱯᱴᱟᱹ ᱜᱮ ᱱᱟᱦᱟᱜ ᱞᱟᱭᱤᱵᱷ ᱤᱧ ᱚᱯᱷ ᱛᱟᱵᱚᱱᱟ ᱱᱟᱦᱟᱜ, ᱦᱮᱸ ᱥᱮ? ᱟᱹᱞᱤᱧᱟᱜ ᱠᱚ ᱦᱚᱦᱚ ᱟᱠᱟᱫ ᱠᱷᱟᱱ ᱱᱟᱦᱟᱜ᱾ ᱱᱤᱛᱚᱜ ᱱᱟᱦᱟᱜ ᱠᱚ ᱦᱚᱦᱚᱭᱟ ᱟᱹᱞᱤᱧᱟᱜ ᱯᱟᱹᱨᱤ᱾ ᱟᱨ ᱫᱩᱥᱨᱟᱹ ᱱᱟᱦᱟᱜ ᱞᱤᱧ ᱞᱟᱭᱤᱵᱷ ᱨᱩᱣᱟᱹᱲᱚᱜᱼᱟ᱾ ᱛᱮᱦᱮᱧ ᱫᱚ ᱱᱟᱦᱟᱜ ᱚᱲᱟᱜ ᱥᱮᱴᱮᱨᱚᱜ ᱫᱷᱟᱹᱵᱤᱡ ᱱᱟᱦᱟᱜ ᱞᱤᱧ ᱞᱟᱭᱤᱵᱷ ᱞᱤᱧ ᱛᱟᱦᱮᱱᱟᱞᱤᱧ᱾ ᱪᱮᱫ ᱞᱤᱧ ᱪᱤᱠᱟᱹᱭᱮᱫᱼᱟ ᱟᱹᱞᱤᱧ ᱢᱟ ᱡᱤᱭᱚᱱ ᱱᱚᱰᱮ ᱵᱟᱡᱟᱨ ᱨᱮ ᱦᱮᱡ ᱠᱟᱛᱮ, ᱚᱱᱟ ᱞᱟᱭᱤᱵᱷ ᱨᱮᱞᱤᱧ ᱛᱟᱦᱮᱱᱟ᱾ ᱚᱲᱟᱜ ᱦᱚᱲ ᱞᱟᱹᱜᱤᱫ ᱦᱚᱸ ᱟᱨ ᱵᱷᱤᱭᱩᱣᱟᱨᱥ ᱠᱚ ᱞᱟᱹᱜᱤᱫ ᱦᱚᱸ᱾ ᱢᱟ ᱡᱤᱭᱚᱱ ᱠᱚᱨᱚ ᱜᱚᱴᱟᱝ ᱠᱟᱹᱢᱤ ᱵᱟᱲᱟᱭᱟᱠᱚ ᱤᱱᱟᱹ ᱫᱚ᱾ ᱚᱠᱚᱭ ᱠᱚ ᱦᱚᱥᱯᱤᱴᱟᱞ ᱦᱮᱡ ᱵᱮᱥ ᱯᱮ ᱵᱩᱡᱷᱟᱹᱣᱟ? ᱤᱧ ᱢᱟ ᱵᱮᱥ ᱵᱟᱹᱧ ᱵᱩᱡᱷᱟᱹᱣᱟ, ᱢᱟᱱᱮ ᱜᱤᱫᱽᱨᱟᱹ ᱠᱚ ᱨᱟᱜ ᱵᱟᱲᱟᱭᱟ ᱮᱱᱛᱮ᱾ ᱟᱨ ᱩᱱᱟᱹᱜ ᱜᱷᱟᱹᱲᱤᱡ ᱛᱟᱺᱜᱤ ᱦᱩᱭᱩᱜᱼᱟ, ᱚᱱᱟ ᱪᱤᱠᱟᱹ ᱦᱚᱸ ᱵᱮᱥ ᱵᱟᱭ ᱵᱩᱡᱷᱟᱹᱜᱼᱟ᱾ ᱢᱮᱱᱠᱷᱟᱱ ᱦᱮᱡ ᱛᱮᱜᱮ ᱯᱟᱲᱟᱣ ᱵᱚᱱᱟ᱾ ᱜᱤᱫᱽᱨᱟᱹ ᱢᱟᱥᱮ ᱵᱮᱪᱟᱨᱟ᱾ ᱤᱧᱟᱹᱜ ᱵᱳᱫᱷᱚᱭ ᱱᱮᱴᱣᱟᱨᱠ ᱰᱟᱣᱩᱱ ᱟᱠᱟᱱ ᱛᱤᱧᱟ᱾ ᱱᱮᱴᱣᱟᱨᱠ ᱯᱟᱞᱮᱱ ᱰᱟᱣᱩᱱ ᱟᱠᱟᱱ ᱛᱤᱧᱟ᱾ ᱦᱚᱯᱚᱱ ᱜᱤᱫᱽᱨᱟᱹ, ᱦᱟᱭ ᱢᱮᱥᱮ ᱭᱳ᱾ ᱵᱟᱝᱟ? ᱵᱟᱭ ᱦᱟᱭᱟ᱾ ᱵᱷᱟᱱᱚ ᱥᱚᱨᱮᱱ ᱢᱮᱱᱟᱜ ᱠᱚᱜᱮᱭᱟ ᱵᱟᱹᱵᱩ᱾ ᱛᱮᱦᱮᱧ ᱜᱮᱛᱚ ᱟᱡ ᱠᱟᱹᱠᱤ ᱞᱤᱧ ᱟᱹᱜᱩ ᱦᱚᱴᱚ ᱠᱟᱫᱮᱭᱟ᱾ ᱮᱭ ᱚᱞᱟ 62᱾ ᱦᱟᱯᱮ ᱚᱴᱳ ᱠᱷᱚᱱ ᱞᱟᱝ ᱩᱰᱩᱠ ᱞᱮᱜᱮ ᱫᱮ᱾ ᱟᱫᱚ ᱞᱚᱥᱚᱫ ᱨᱮᱜᱮ ᱞᱟᱝ ᱧᱩᱨ ᱠᱮᱜᱼᱟ᱾ ᱥᱟᱵ ᱢᱮ, ᱥᱟᱵ ᱢᱮ, ᱟᱢ ᱧᱮᱞ ᱦᱟᱛᱟᱲ ᱢᱮ᱾ ᱥᱟᱢᱟᱱ ᱫᱚ ᱫᱚᱦᱚ ᱠᱟᱜ ᱢᱮ᱾ ᱫᱮ, ᱦᱤᱡᱩᱜ ᱢᱮ, ᱫᱮ᱾ ᱱᱤᱛᱚᱜ ᱟᱵᱚᱣᱟᱜ ᱥᱮᱴᱮᱨ ᱪᱟᱞᱟᱜ ᱟᱵᱚ᱾ ᱦᱳ ᱛᱚᱵᱮ ᱵᱤᱴᱤ, ᱟᱹᱞᱤᱧᱟᱜ ᱢᱟᱲᱟᱝ ᱨᱮ ᱟᱨ ᱢᱤᱫᱴᱟᱝ ᱵᱤᱴᱤ ᱜᱤᱫᱽᱨᱟᱹ ᱢᱮᱱᱟᱭᱟ, ᱩᱱᱤ ᱱᱟᱦᱟᱜ ᱵᱚᱞᱚᱱᱟᱭ, ᱟᱫᱚ ᱟᱹᱞᱤᱧ᱾ ᱵᱟᱝᱜᱮ, ᱵᱟᱨ ᱦᱚᱲ ᱢᱮᱱᱟᱜ ᱠᱤᱱᱟ᱾ 62᱾ ᱦᱚᱸ, ᱵᱟᱨ ᱦᱚᱲ ᱢᱮᱱᱟᱜ ᱠᱤᱱᱟ ᱛᱚᱵᱮ, ᱦᱟᱹᱱᱤᱭᱟᱜ 59, 60, ᱵᱟᱨ ᱦᱚᱲ ᱢᱮᱱᱟᱜ ᱠᱤᱱᱟ᱾ ᱟᱨᱦᱚᱸ ᱥᱚᱢᱚᱭ ᱢᱮᱱᱟᱜ ᱜᱮᱭᱟ᱾ ᱦᱳ ᱛᱚᱵᱮ ᱵᱤᱴᱤ, ᱢᱟ ᱠᱟᱹᱢᱤ ᱠᱚ ᱢᱮᱱᱟᱜ ᱛᱟᱢ ᱠᱷᱟᱱ ᱪᱟᱞᱟᱜ ᱛᱟᱵᱚᱱ ᱢᱮ, ᱦᱮᱸ? ᱟᱨ ᱥᱟᱱᱟᱢ ᱠᱚᱜᱮ ᱞᱟᱭᱤᱵᱷ ᱨᱮ ᱡᱚᱲᱟᱣ ᱛᱟᱦᱮᱱ ᱞᱟᱹᱜᱤᱫ ᱟᱭᱢᱟ ᱟᱭᱢᱟ ᱥᱟᱨᱦᱟᱣ᱾ ᱛᱚᱵᱮ ᱱᱚᱰᱮ ᱜᱮ ᱥᱮᱥᱚᱱ ᱫᱚᱵᱚᱱ ᱮᱱᱰ ᱠᱟᱜ ᱠᱟᱱ ᱛᱟᱵᱚᱱᱟ ᱟᱵᱚᱣᱟᱜ ᱞᱟᱭᱤᱵᱷ ᱫᱚ, ᱦᱮᱸ ᱥᱮ? ᱵᱤᱴᱤ, ᱵᱟᱭ ᱵᱟᱭ ᱢᱮ ᱪᱮᱭᱚ᱾ ᱵᱟᱝ ᱵᱟᱭ ᱵᱟᱭᱚ? ᱟᱡ ᱫᱚ ᱵᱟᱝ ᱵᱟᱭᱟᱨᱟᱭᱟᱭ᱾ ᱳ, ᱛᱚᱵᱮ ᱢᱟ ᱫᱚᱦᱚᱭᱮᱫ ᱛᱟᱵᱚᱱᱤᱧ, ᱟᱨ ᱱᱟᱦᱟᱜ ᱱᱚᱰᱮ ᱠᱷᱚᱱ ᱞᱤᱧ ᱩᱰᱩᱠ ᱞᱮᱱᱠᱷᱟᱱ ᱱᱟᱦᱟᱜ ᱫᱚᱥᱨᱟ ᱱᱟᱦᱟᱜ ᱞᱟᱭᱤᱵᱷ ᱛᱮᱞᱤᱧ ᱦᱤᱡᱩᱜᱼᱟ᱾ ᱦᱟᱯᱮ ᱦᱮᱡ ᱫᱟᱲᱮᱭᱟᱜ ᱠᱟᱱᱟᱞᱤᱧ ᱪᱮ ᱵᱟᱝᱟ, ᱟᱥᱟᱭᱮᱫᱼᱟ ᱞᱤᱧ ᱛᱚ ᱦᱤᱡᱩᱜ ᱟᱹᱞᱤᱧ᱾ ᱳ, ᱛᱚᱵᱮ ᱫᱚᱦᱚᱭᱮᱫ ᱛᱟᱵᱚᱱᱟᱹᱧ, ᱦᱮᱸ ᱪᱮ? ᱱᱚᱰᱮ ᱜᱮ ᱥᱮᱥᱚᱱᱤᱧ ᱮᱱᱰ ᱠᱟᱜ ᱠᱟᱱ ᱛᱟᱵᱚᱱᱟ᱾